ᱵᱟᱯ ᱨᱮ ᱠᱩᱲᱤ, ᱵᱟᱹᱧ ᱧᱮᱞᱟᱢ ᱛᱟᱦᱮᱸᱜᱼᱟ ᱡᱤᱵᱚᱱ ᱨᱮ, ᱵᱟᱵᱟ ᱨᱮ, ᱵᱟᱵᱟ ᱨᱮ᱾ ᱡᱟᱦᱟᱸ ᱜᱚᱫ ᱟᱠᱟᱱ ᱜᱮ᱾ ᱵᱩᱰᱷᱤ ᱛᱤᱧᱮ ᱵᱟᱹᱜᱤᱭᱟᱫᱤᱧ ᱛᱟᱭᱚᱢ ᱠᱷᱚᱡ ᱢᱤᱫᱴᱟᱝ ᱠᱩᱲᱤᱧ ᱯᱟᱸᱡᱟᱭᱮ ᱠᱟᱱ ᱛᱟᱦᱮᱸᱫ᱾ ᱟᱨ ᱱᱩᱜᱼᱩ ᱱᱩᱭ ᱜᱮ ᱩᱱᱤ ᱠᱩᱲᱤ ᱫᱚ᱾ ᱪᱚᱴ ᱪᱟᱸᱫᱚ ᱯᱟᱞᱮ ᱤᱧ ᱵᱟᱠᱷᱨᱟ ᱜᱮ ᱱᱚᱰᱮ ᱧᱮᱯᱮᱞ ᱦᱚᱪᱚ ᱠᱮᱫ ᱞᱤᱧᱟᱭ᱾ ᱡᱟᱦᱟᱸ ᱜᱚᱫ ᱟᱠᱟᱱ ᱜᱮ, ᱱᱚᱣᱟ ᱠᱟᱛᱷᱟᱴᱟ ᱢᱟᱲᱟᱝ ᱥᱮᱱᱤᱧ ᱤᱫᱤᱭᱟ᱾ ᱜᱟᱱᱚᱜᱼᱟ, ᱮᱠᱫᱚᱢ ᱜᱟᱱ ᱩᱛᱟᱹᱨᱚᱜᱼᱟ᱾ ᱥᱮ ᱱᱩᱭ ᱠᱩᱲᱤ ᱜᱤᱫᱽᱨᱟᱹ ᱱᱚᱣᱟ ᱵᱟᱵᱮᱨ ᱦᱚᱸ ᱵᱟᱠᱷᱟᱱ ᱨᱟᱲᱟ ᱠᱟᱛᱮ ᱚᱲᱟᱜ ᱵᱷᱤᱛᱤᱨ ᱥᱮᱱ ᱠᱷᱟᱹᱲ ᱠᱟᱜ ᱢᱮ᱾ ᱰᱟᱝᱨᱟ ᱠᱚ ᱦᱤᱡᱩᱜᱼᱟ, ᱪᱮᱫ ᱛᱮᱢ ᱛᱚᱞ ᱠᱚᱣᱟ ᱢᱟᱥᱮ? ᱟᱨᱚ ᱢᱟ ᱱᱤᱛ ᱦᱚᱸ ᱱᱚᱣᱟ ᱜᱩᱨᱤᱡ ᱦᱚᱸ ᱵᱟᱭ ᱜᱤᱰᱤ ᱟᱠᱟᱫ᱾ ᱮᱸᱜᱟᱛᱮ ᱪᱮᱫ ᱮᱢ ᱪᱤᱠᱟᱹᱭᱟ ᱢᱟᱥᱮ? ᱟᱡ ᱯᱷᱳᱱ ᱛᱮ ᱨᱚᱯᱚᱲ ᱛᱮᱜᱮ ᱵᱮᱥᱛᱚ ᱪᱟᱵᱟᱜᱼᱟ ᱮᱸᱜᱟᱛᱮ᱾ ᱨᱟᱹᱜᱤ ᱜᱮᱢ ᱵᱩᱡᱷᱟᱹᱣ ᱪᱟᱵᱟ᱾ ᱦᱟᱸᱰᱮ ᱦᱚᱸ ᱜᱩᱨᱤᱡ, ᱦᱟᱸᱰᱮ ᱦᱚᱸ ᱜᱩᱨᱤᱡ, ᱚᱱᱟ ᱵᱩᱥᱩᱵ ᱦᱚᱸ ᱱᱤᱛ ᱛᱮ ᱟᱹᱣᱨᱤ ᱡᱚᱜ ᱪᱟᱵᱟᱭᱟ ᱢᱟᱥᱮ᱾ ᱱᱚᱝᱠᱟ ᱨᱟᱹᱜᱤᱧ ᱵᱩᱡᱷᱟᱹᱣᱮᱫ᱾ ᱱᱩᱭ ᱫᱚ ᱱᱚᱝᱠᱟ ᱛᱮᱫᱚ ᱵᱟᱭ ᱜᱟᱱᱚᱜᱼᱟ᱾ ᱱᱩᱭ ᱫᱚ ᱱᱚᱣᱟ ᱚᱲᱟᱜ ᱠᱷᱚᱱ ᱜᱮ ᱡᱟᱦᱟᱸ ᱞᱮᱠᱟᱛᱮ ᱵᱤᱫᱟᱹᱭ ᱦᱩᱭᱩᱜᱼᱟ, ᱟᱨ ᱵᱟᱠᱷᱟᱱ ᱨᱟᱹᱜᱤ ᱜᱤᱧ ᱵᱩᱡᱷᱟᱹᱣ ᱪᱟᱵᱟ ᱠᱮᱫ᱾ ᱦᱚᱯᱚᱱ ᱮᱨᱟ ᱡᱟᱱᱟᱢ ᱜᱤᱧ ᱜᱟᱱ ᱞᱮᱱᱟ, ᱠᱟᱹᱴᱤᱡ ᱠᱟᱹᱢᱤ ᱪᱮᱫ ᱫᱚ ᱪᱮᱫ ᱪᱮᱫ ᱦᱚᱸ ᱵᱟᱭ ᱵᱟᱲᱟᱭᱟ᱾ ᱢᱩᱴᱷᱟᱹ ᱢᱩᱴᱷᱟᱹ ᱵᱟᱭ ᱜᱟᱱᱚᱜᱼᱟ᱾ ᱤᱧ ᱛᱮ ᱱᱚᱣᱟ ᱜᱩᱨᱤᱡ ᱤᱧ ᱜᱤᱰᱤ ᱞᱮᱜᱮ, ᱦᱟᱯᱮ ᱠᱩᱰᱤ ᱠᱚᱧ ᱟᱹᱜᱩ ᱟᱱ ᱞᱮᱜᱮ᱾ ᱱᱩᱭ ᱠᱩᱲᱤ ᱜᱤᱫᱽᱨᱟᱹ ᱱᱟᱦᱟᱜ ᱚᱠᱟ ᱞᱮᱠᱟ ᱠᱤᱱ ᱧᱮᱞ ᱦᱩᱭᱩᱜᱼᱟ᱾ ᱵᱮᱴᱟᱭᱟ! ᱮ ᱵᱟᱹᱵᱩ, ᱵᱮᱴᱟ! ᱵᱮᱴᱟ! ᱮ ᱵᱟᱹᱵᱩ, ᱟᱸᱡᱚᱢ ᱜᱮ ᱵᱟᱢ ᱟᱸᱡᱚᱢᱮᱫᱼᱟ, ᱵᱮᱴᱟ ᱵᱟᱹᱵᱩ᱾ ᱪᱮᱫ ᱪᱤᱠᱟᱹᱭᱮᱱᱟ? ᱪᱮᱫ ᱮᱢ ᱪᱤᱠᱟᱹᱭᱮᱫᱼᱟ ᱟᱢ ᱫᱚ? ᱦᱮᱸ, ᱢᱳᱵᱟᱭᱤᱞ ᱤᱧ ᱧᱮᱞ ᱠᱟᱱ ᱛᱟᱦᱮᱸᱫ᱾ ᱢᱳᱵᱟᱭᱤᱞ ᱮᱢ ᱧᱮᱞᱮᱫᱼᱟ? ᱵᱮᱴᱟ ᱵᱟᱹᱵᱩ, ᱟᱹᱰᱤ ᱪᱚᱨᱚᱠ ᱨᱟᱹᱥᱠᱟᱹ ᱠᱷᱚᱵᱚᱨᱤᱧ ᱟᱹᱜᱩ ᱠᱟᱜᱼᱟ ᱵᱟᱹᱵᱩ᱾ ᱪᱮᱫ ᱵᱟ ᱨᱟᱹᱥᱠᱟᱹ ᱠᱷᱚᱵᱚᱨ ᱫᱚ? ᱟᱹᱰᱤ ᱪᱚᱨᱚᱠ ᱨᱟᱹᱥᱠᱟᱹ ᱠᱷᱚᱵᱚᱨ᱾ ᱠᱟᱛᱷᱟ ᱫᱚ ᱦᱩᱭᱩᱜ ᱠᱟᱱᱟ ᱵᱟᱹᱵᱩ, ᱪᱮᱫ ᱤᱧ ᱞᱟᱹᱭᱟ, ᱠᱷᱟᱹᱞᱤ ᱩᱱᱤ ᱢᱟ ᱥᱤᱱᱟᱹᱢ ᱵᱚᱸᱜᱟ ᱠᱩᱲᱤ ᱞᱮᱠᱟᱭ ᱧᱮᱞᱚᱜ ᱠᱟᱱ ᱫᱚ᱾ ᱟᱪᱪᱷᱟ, ᱪᱤᱞᱤ? ᱪᱤᱞᱤ ᱢᱟᱱᱮ ᱫᱚ ᱠᱩᱲᱤ ᱠᱟᱱᱟᱭ᱾ ᱚ ᱦᱚᱸ, ᱠᱩᱲᱤ᱾ ᱵᱩᱡᱷᱟᱹᱣ? ᱟᱫᱚ? ᱦᱳᱭ᱾ ᱢᱟᱱᱮ ᱪᱮᱫ ᱤᱧ ᱞᱟᱹᱭᱟ, ᱵᱟᱯᱞᱟ ᱢᱮᱭᱟ ᱞᱟᱝ᱾ ᱤᱧ? ᱦᱩᱸ᱾ ᱤᱧ ᱫᱚ ᱵᱟᱹᱧ ᱵᱟᱯᱞᱟᱜᱼᱟ ᱱᱤᱛᱚᱜ ᱠᱚᱨᱮ ᱠᱚᱫᱚ᱾ ᱤᱧ ᱨᱮᱱ ᱡᱚᱴᱟᱣ ᱩᱱᱠᱩ ᱥᱟᱜᱮᱱ ᱠᱚ ᱠᱟᱹᱨᱩ ᱠᱚ ᱢᱮᱱᱟᱜ ᱠᱚᱣᱟ, ᱩᱱᱠᱩ ᱟᱹᱣᱨᱤ ᱠᱚ ᱵᱟᱯᱞᱟᱜᱼᱟ᱾ ᱭᱟ, ᱤᱧ ᱱᱤᱛᱚᱜ ᱨᱤᱧ ᱵᱟᱯᱞᱟ ᱜᱚᱫᱚᱜᱼᱟ᱾ ᱟᱫᱚ ᱛᱤᱥᱮᱢ ᱵᱟᱯᱞᱟᱜᱼᱟ ᱢᱟᱥᱮ, ᱵᱷᱟᱞᱚᱧ ᱟᱸᱡᱚᱢᱟ, ᱛᱤᱥᱮᱢ ᱵᱟᱯᱞᱟᱜᱼᱟ? ᱦᱟᱯᱮ ᱤᱧᱟᱹᱜ ᱵᱚᱭᱮᱥ ᱠᱚ ᱦᱩᱭ ᱞᱮᱱ ᱠᱷᱟᱱ ᱫᱚ ᱱᱟᱦᱟᱜ ᱤᱧ ᱵᱟᱯᱞᱟᱜᱼᱟ ᱤᱧ ᱫᱚ᱾ ᱱᱤᱛᱚᱜ ᱩᱛᱟᱹᱨ ᱫᱚ ᱵᱟᱹᱧ ᱵᱟᱯᱞᱟ ᱩᱛᱟᱹᱨᱚᱜᱼᱟ ᱤᱧ ᱫᱚ᱾ ᱵᱩᱡᱷᱟᱹᱣ ᱦᱚᱪᱚᱭᱟ ᱱᱩᱭ ᱜᱤᱫᱽᱨᱟᱹ᱾ ᱮ ᱵᱟᱹᱵᱩ, ᱞᱟᱹᱭ ᱩᱛᱟᱹᱨᱟᱢ ᱠᱟᱹᱱᱟᱹᱧ, ᱡᱩᱫᱤ ᱵᱟᱹᱦᱩ ᱠᱤᱢᱤᱱ ᱵᱟᱢ ᱟᱹᱜᱩ ᱦᱚᱪᱚᱧᱟ ᱱᱚᱣᱟ ᱚᱲᱟᱜ ᱛᱮ, ᱛᱚᱵᱮ ᱫᱚ ᱟᱢ ᱫᱚᱞᱟᱝ ᱞᱟᱜᱟ ᱚᱰᱚᱠ ᱢᱮᱭᱟ, ᱵᱩᱡᱷᱟᱹᱣ ᱠᱮᱜᱼᱟᱢ? ᱱᱚᱣᱟ ᱡᱟᱭᱜᱟ ᱢᱤᱫᱴᱟᱝ ᱦᱚᱸ ᱵᱟᱹᱧ ᱮᱢᱟᱢᱟ, ᱥᱩᱫᱷᱩ ᱢᱤᱫ ᱪᱩᱯᱩᱫ ᱦᱚᱸ ᱵᱟᱹᱧ ᱮᱢᱟᱢᱟ, ᱚᱲᱟᱜ ᱫᱩᱣᱟᱹᱨ ᱵᱟᱠᱷᱨᱟ ᱦᱚᱸ ᱵᱟᱹᱧ ᱮᱢᱟᱢᱟ, ᱡᱩᱫᱤ ᱛᱟᱭᱚᱢ ᱵᱤᱫᱟᱹᱞ ᱤᱧ ᱜᱚᱡ ᱯᱚᱨᱮᱢ ᱵᱟᱯᱞᱟᱜᱼᱟ᱾ ᱭᱟ, ᱵᱷᱩᱛ ᱠᱟᱛᱮ ᱤᱧ ᱵᱚᱛᱚᱨ ᱦᱚᱪᱚ ᱢᱮ᱾ ᱵᱷᱩᱛ ᱠᱟᱛᱮ ᱤᱧ ᱵᱚᱛᱚᱨ᱾ ᱩᱱᱟᱹᱜ ᱠᱚᱱᱰᱤᱥᱚᱱ? ᱯᱩᱨᱟᱹ᱾ ᱪᱮᱫ ᱮᱢ ᱞᱟᱹᱭᱟ? ᱨᱮᱵᱮᱱ ᱠᱚᱜ ᱢᱮ, ᱵᱟᱠᱷᱟᱡ ᱵᱷᱩᱛ ᱟᱛᱮ ᱦᱚᱸ ᱵᱟᱹᱧ ᱵᱟᱹᱜᱤᱭᱟ᱾ ᱢᱟ ᱛᱚᱵᱮ ᱤᱧ ᱫᱚ ᱟᱢᱟᱜ ᱠᱟᱛᱷᱟ ᱨᱮ ᱨᱮᱵᱮᱱ ᱢᱟ᱾ ᱨᱮᱵᱮᱱ ᱛᱚ᱾ ᱟᱢ ᱡᱟᱦᱟᱱᱟᱜ ᱜᱮᱢ ᱪᱤᱠᱟᱹ ᱠᱮᱫ ᱢᱟ᱾ ᱟᱪᱪᱷᱟ, ᱴᱷᱤᱠ ᱜᱮᱭᱟ, ᱦᱮᱸ᱾ ᱪᱮᱫ ᱤᱧ ᱞᱟᱹᱭᱮᱫᱼᱟ, ᱦᱮᱸ? ᱦᱚᱸ᱾ ᱱᱚᱣᱟ ᱫᱚᱛᱚ ᱦᱚᱸ ᱵᱮᱥ ᱜᱮ ᱛᱟᱢᱟ, ᱵᱩᱡᱷᱟᱹᱣ᱾ ᱵᱟᱝᱟ, ᱟᱨ ᱢᱤᱫᱴᱟᱝ ᱫᱚᱛᱚ ᱵᱚᱫᱚᱞ ᱛᱟᱞᱟᱝ ᱢᱮ᱾ ᱪᱟᱞᱟᱜ ᱟᱞᱟᱝ᱾ ᱪᱟᱞᱟᱜ ᱟᱞᱟᱝ, ᱵᱩᱡᱷᱟᱹᱣ᱾ ᱛᱮᱦᱮᱧ ᱫᱚ ᱵᱟᱞᱟᱝ ᱪᱟᱞᱟᱜᱼᱟ, ᱜᱟᱯᱟ ᱞᱟᱝ ᱪᱟᱞᱟᱜᱼᱟ, ᱦᱮᱸ? ᱦᱚᱸ᱾ ᱛᱮᱦᱮᱧ ᱤᱧ ᱟᱨ ᱢᱤᱫ ᱥᱮᱱ ᱠᱟᱹᱴᱤᱡ ᱠᱟᱹᱢᱤ ᱢᱮᱱᱟᱜ ᱛᱤᱧᱟᱹ᱾ ᱦᱚᱸ᱾ ᱜᱟᱯᱟ ᱞᱟᱝ ᱥᱮᱱᱚᱜᱼᱟ, ᱵᱩᱡᱷᱟᱹᱣ᱾ ᱤᱧ ᱫᱚ ᱯᱩᱨᱟᱹ ᱥᱚᱱᱫᱷᱟᱱ ᱠᱟᱛᱮᱧ ᱦᱮᱡ ᱟᱠᱟᱱᱟ, ᱵᱩᱡᱷᱟᱹᱣ᱾ ᱩᱱᱤ ᱠᱩᱲᱤ ᱮᱠᱞᱟ ᱜᱮᱭᱟᱭ, ᱟᱡ ᱵᱟᱵᱟ ᱢᱤᱫᱴᱟᱝ ᱢᱮᱱᱟᱭᱟ, ᱵᱩᱡᱷᱟᱹᱣ᱾ ᱟᱡ ᱟᱭᱳ ᱦᱚᱸ ᱵᱟᱹᱱᱩᱭᱟ, ᱤᱧ ᱞᱮᱠᱟᱜᱮ ᱩᱱᱤ ᱟᱨ ᱥᱟᱲᱟ ᱥᱩᱱᱫᱤ ᱨᱟᱡᱽ ᱦᱚᱸᱭ ᱨᱟᱺᱰᱤ ᱟᱠᱟᱱᱟᱭᱟ, ᱤᱧ ᱞᱮᱠᱟᱜᱮ, ᱟᱢ ᱟᱭᱳ ᱡᱟᱦᱟᱸ ᱞᱮᱠᱟ ᱤᱧᱮ ᱵᱟᱹᱜᱤ ᱠᱤᱫᱤᱧᱟ, ᱵᱩᱡᱷᱟᱹᱣ᱾ ᱟᱫᱚ ᱪᱟᱞᱟᱜ ᱟᱞᱟᱝ, ᱨᱚᱯᱚᱲ ᱜᱚᱴᱟ ᱞᱟᱝ, ᱪᱮᱫ ᱮ ᱞᱟᱹᱭᱟᱭ, ᱡᱩᱫᱤ ᱨᱮᱵᱮᱱᱚᱜᱼᱟᱭ, ᱟᱹᱜᱩ ᱩᱛᱟᱹᱨᱮ ᱛᱟᱞᱟᱝ ᱢᱮ, ᱵᱩᱡᱷᱟᱹᱣ᱾ ᱦᱚᱸ᱾ ᱛᱟᱭᱚᱢ ᱵᱤᱫᱟᱹᱞ ᱟᱹᱛᱩ ᱫᱤᱥᱚᱢ ᱨᱮᱭᱟᱜ ᱠᱟᱛᱷᱟ ᱫᱚᱞᱟᱝ ᱵᱩᱡᱷᱟᱹᱣᱟ᱾ ᱵᱟᱝᱟ, ᱚᱱᱟ ᱪᱩᱞᱦᱟᱹ ᱫᱚ ᱩᱱᱟᱹᱜ ᱪᱚᱨᱚᱠ ᱤᱧ ᱛᱟᱯᱟᱜ ᱞᱮᱜᱼᱟ, ᱩᱱᱟᱹᱜ ᱢᱮᱦᱱᱚᱛ ᱠᱟᱛᱮ ᱦᱟᱥᱟ ᱠᱚᱧ ᱟᱹᱜᱩ ᱞᱮᱜᱼᱟ, ᱢᱟᱥᱮ ᱪᱮᱫ ᱛᱮ ᱦᱚᱸ ᱵᱟᱝ ᱜᱟᱱ ᱞᱮᱱᱟ᱾ ᱱᱟ ᱟᱨᱦᱚᱸ ᱯᱚᱥᱟᱜ ᱮᱱ ᱛᱤᱧᱟ᱾ ᱪᱮᱫ ᱛᱮ ᱢᱟᱥᱮ ᱚᱴᱷᱟᱭᱟ ᱱᱚᱣᱟ ᱫᱚ? ᱦᱚᱸ, ᱤᱧ ᱵᱟᱵᱟᱧ ᱢᱮᱛᱟᱭᱟ ᱯᱷᱮᱵᱤᱠᱩᱪ ᱚᱴᱷᱟᱭ ᱟᱹᱜᱩᱭᱟ, ᱚᱱᱟᱛᱮ ᱱᱚᱣᱟ ᱪᱩᱞᱦᱟᱹ ᱫᱚᱧ ᱚᱴᱷᱟᱭᱟ᱾ ᱮ ᱵᱟ, ᱮ ᱵᱟ, ᱚᱠᱟᱭᱱᱟᱢ? ᱮ ᱵᱟ᱾ ᱪᱮᱫ ᱭᱟ ᱵᱤᱴᱤ? ᱚᱠᱟ ᱥᱮᱫ ᱨᱮ ᱵᱟ ᱢᱮᱱᱟᱜ ᱢᱮᱭᱟ? ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱞᱚᱜᱚᱱ ᱦᱮᱡ ᱞᱮᱱ ᱢᱮᱥᱮ᱾ ᱪᱮᱫ ᱵᱤᱴᱤ ᱚᱱᱠᱟᱢ ᱦᱚᱦᱚᱭᱟ ᱞᱟᱹᱭ ᱢᱮᱥᱮ? ᱪᱮᱫ ᱤᱧ ᱦᱚᱦᱚᱭᱟ? ᱦᱮᱸ᱾ ᱮ ᱵᱟ, ᱯᱚᱥᱟᱜ ᱮᱱ ᱛᱤᱧᱟ᱾ ᱪᱮᱫ ᱛᱮ ᱯᱚᱥᱟᱜ ᱮᱱ ᱛᱟᱢᱟ? ᱞᱟᱹᱭ ᱢᱮᱥᱮ? ᱫᱤᱱ ᱜᱮ ᱦᱟᱱᱟ ᱱᱟᱣᱟ ᱤᱭᱟᱹᱜ ᱠᱟᱱᱟ, ᱦᱟᱱᱟ ᱯᱚᱥᱟᱜ ᱮᱱ ᱛᱤᱧᱟ, ᱱᱟᱣᱟ ᱯᱚᱥᱟᱜ ᱮᱱ ᱛᱤᱧᱟ᱾ ᱪᱮᱫ ᱫᱚ ᱯᱚᱥᱟᱜ ᱮᱱ ᱛᱟᱢᱟ ᱞᱟᱹᱭ ᱢᱮᱥᱮ? ᱵᱟᱢ ᱧᱮᱞᱟ ᱱᱚᱣᱟ ᱪᱩᱞᱦᱟᱹ ᱯᱚᱥᱟᱜ ᱮᱱ ᱛᱤᱧᱟ? ᱟᱫᱚ ᱪᱩᱞᱦᱟᱹ ᱯᱚᱥᱟᱜ ᱮᱱ ᱛᱟᱢᱟ, ᱤᱧ ᱫᱚ ᱪᱮᱫ ᱤᱧ ᱪᱤᱠᱟᱹᱭᱟ ᱢᱟᱥᱮ ᱞᱟᱹᱭ ᱢᱮ? ᱦᱮᱸ? ᱳᱦᱳ ᱵᱟ, ᱚᱱᱟ ᱠᱷᱟᱹᱛᱤᱨ ᱜᱮᱛᱚᱧ ᱦᱚᱦᱚ ᱟᱠᱟᱫ ᱢᱮ᱾ ᱪᱮᱫ ᱟᱫᱚᱢ ᱦᱚᱦᱚ ᱠᱟᱹᱫᱤᱧᱟ ᱞᱟᱹᱭᱟᱹᱧ ᱢᱮᱥᱮ? ᱪᱟᱞᱟᱜ ᱢᱮ ᱛᱚ ᱫᱚᱠᱟᱱ ᱠᱷᱚᱱᱟᱜ ᱯᱷᱮᱵᱤᱠᱩᱪ ᱚᱴᱷᱟ ᱟᱹᱜᱩᱧ ᱢᱮ, ᱪᱩᱞᱦᱟᱹᱧ ᱚᱴᱷᱟᱭᱟ᱾ ᱟᱢ ᱠᱩᱲᱤ ᱜᱤᱫᱽᱨᱟᱹ ᱫᱚ ᱢᱟᱥᱮ ᱵᱚᱦᱚᱜ ᱨᱮ ᱱᱟᱥᱮᱱᱟᱜ ᱦᱚᱸ ᱜᱩᱨᱤᱡ ᱜᱮ ᱵᱟᱹᱱᱩᱜ ᱛᱟᱢᱟ᱾ ᱪᱩᱞᱦᱟᱹ ᱢᱤᱫᱴᱟᱝ ᱯᱷᱮᱵᱤᱠᱩᱭᱤᱠ ᱚᱴᱷᱟ ᱛᱮᱢ ᱚᱴᱷᱟᱭ ᱞᱟᱹᱜᱤᱫ᱾ ᱮ ᱵᱟ, ᱡᱟᱦᱟᱱᱟᱜ ᱜᱮ ᱯᱚᱥᱟᱜᱚᱜ ᱠᱟᱱᱟ, ᱡᱷᱚᱛᱚ ᱜᱮ ᱯᱷᱮᱵᱤᱠᱩᱪ ᱚᱴᱷᱟ ᱛᱮᱠᱚ ᱚᱴᱷᱟᱭᱟ᱾ ᱛᱮᱦᱮᱧ ᱪᱩᱞᱦᱟᱹ ᱯᱚᱥᱟᱜ ᱠᱟᱱᱟ, ᱤᱧ ᱪᱩᱞᱦᱟᱹ ᱯᱷᱮᱵᱤᱠᱩᱪ ᱚᱴᱷᱟ ᱛᱮᱧ ᱚᱴᱷᱟᱭᱟ᱾ ᱟᱢ ᱪᱟᱞᱟᱜ ᱢᱮ ᱫᱚ ᱫᱚᱠᱟᱱ ᱠᱷᱚᱱ ᱟᱹᱜᱩᱭ ᱢᱮ᱾ ᱚᱞ ᱯᱟᱲᱦᱟᱣ ᱠᱟᱛᱮ ᱵᱤᱴᱤ, ᱟᱢ ᱫᱚ ᱥᱩᱫᱷᱩ ᱪᱮᱫ ᱪᱮᱫ ᱦᱚᱸ ᱵᱟᱹᱱᱩᱜ ᱛᱟᱢᱟ᱾ ᱛᱮᱦᱮᱧ ᱪᱩᱞᱦᱟᱹ ᱯᱚᱥᱟᱜ ᱮᱱᱟ, ᱚᱱᱟ ᱯᱷᱮᱵᱤᱠᱩᱭᱤᱠ ᱚᱴᱷᱟ ᱛᱮᱢ ᱚᱴᱷᱟᱭᱟ᱾ ᱟᱨ ᱢᱤᱫ ᱫᱤᱱ ᱦᱚᱲᱢᱚ ᱯᱚᱥᱟᱜᱚᱜ ᱛᱟᱢᱟ, ᱚᱱᱟ ᱦᱚᱸ ᱢᱮᱛᱟᱹᱧᱟ, "ᱮ ᱵᱟ, ᱦᱟᱸᱰᱮ ᱯᱚᱥᱟᱜ ᱮᱱ ᱛᱤᱧᱟ, ᱦᱟᱸᱰᱮ ᱯᱚᱥᱟᱜ ᱮᱱ ᱛᱤᱧᱟ᱾" ᱚᱱᱟ ᱦᱚᱸ ᱯᱷᱮᱵᱤᱠᱩᱭᱤᱠ ᱜᱮᱢ ᱠᱚᱭᱤᱧᱟ᱾ ᱚᱲᱟᱜ ᱨᱟᱹᱯᱩᱫᱚᱜ ᱛᱟᱵᱚᱱᱟ, ᱵᱩᱡᱷᱟᱹᱣ, ᱚᱱᱟ ᱦᱚᱸ ᱯᱷᱮᱵᱤᱠᱩᱭᱤᱠ ᱚᱴᱷᱟ ᱛᱮᱢ ᱚᱴᱷᱟᱭᱟ᱾ ᱪᱮᱫ ᱪᱮᱫ ᱦᱚᱸ ᱵᱟᱢ ᱵᱟᱲᱟᱭᱟ ᱠᱷᱟᱹᱞᱤ᱾ ᱡᱟᱹᱯᱤᱫ ᱮᱵᱷᱮᱱ ᱛᱟᱞᱟ ᱧᱤᱫᱟᱹ ᱠᱩᱠᱢᱩ ᱞᱮᱠᱟᱧ ᱧᱮᱞ ᱢᱮ, ᱡᱩᱞᱩᱜ ᱡᱩᱞᱩᱜ ᱵᱚᱸᱜᱟ ᱞᱮᱠᱟ ᱤᱧ ᱥᱩᱨ ᱛᱮᱢ ᱟᱹᱪᱩᱨᱚᱜ᱾ ᱮ ᱜᱩᱞᱟᱹᱪᱤ ᱥᱟᱹᱨᱤ ᱜᱮ ᱟᱞᱚᱢ ᱟᱸᱫᱷᱟᱧ, ᱪᱟᱸᱫᱚ ᱢᱮᱱᱟᱭᱟ, ᱢᱮᱱᱟᱭᱟ᱾ ᱮ ᱜᱩᱞᱟᱹᱪᱤ ᱥᱟᱹᱨᱤ ᱜᱮ ᱟᱞᱚᱢ ᱟᱸᱫᱷᱟᱧ, ᱪᱟᱸᱫᱚ ᱢᱮᱱᱟᱭᱟ᱾ ᱟᱢ ᱫᱚ ᱪᱮᱫ ᱠᱚᱢ ᱥᱮᱨᱮᱧ ᱤᱫᱤᱭᱟ? ᱦᱮᱸ? ᱪᱮᱫ ᱠᱚᱢ ᱥᱮᱨᱮᱧ ᱤᱫᱤᱭᱮᱜᱼᱟ? ᱥᱮᱨᱮᱧ ᱤᱫᱤᱭᱟᱹᱧ, ᱢᱟᱱᱮ ᱵᱟᱹᱦᱩ ᱞᱟᱝ ᱧᱮᱞᱮᱭᱟ ᱥᱮ, ᱚᱱᱟ ᱠᱩᱥᱤᱛᱮ᱾ ᱟᱨ ᱱᱚᱣᱟ ᱠᱚ ᱪᱮᱫ ᱠᱚᱢ ᱞᱟᱜᱟᱣ ᱠᱟᱱᱟ? ᱵᱩᱴ ᱥᱩᱴ, ᱵᱩᱴ ᱠᱟᱱᱟᱢ, ᱚᱱᱟ ᱠᱚᱢ ᱟᱠᱟ ᱟᱠᱟᱜᱼᱟ᱾ ᱪᱚᱥᱢᱟ ᱫᱚ ᱵᱟᱠᱷᱟᱡ ᱤᱧ ᱜᱮ ᱤᱢᱟᱹᱧ ᱢᱮ᱾ ᱪᱚᱥᱢᱟ ᱤᱧᱤᱧ ᱠᱤᱨᱤᱧ ᱠᱟᱣᱱᱟ ᱱᱚᱣᱟ ᱵᱟᱠᱷᱨᱟ, ᱠᱷᱟᱹᱞᱤ ᱤᱧ ᱱᱚᱣᱟ ᱪᱚᱥᱢᱟ ᱪᱤᱠᱟᱹᱛᱤᱧ ᱮᱢᱟᱢᱟ ᱢᱟᱥᱮ? ᱱᱚᱣᱟ ᱫᱤᱱ ᱦᱤᱞᱳᱜ ᱠᱟᱹᱢᱤ ᱨᱮ ᱞᱟᱜᱟᱜ ᱠᱟᱱ ᱛᱤᱧᱟᱹ᱾ ᱟᱨ ᱵᱩᱴ ᱠᱚᱫᱚ ᱟᱨ ᱪᱤᱠᱟᱹᱛᱮ ᱢᱟᱥᱮ? ᱱᱚᱣᱟ ᱢᱤᱫᱴᱟᱝ ᱦᱤᱡᱩᱜ ᱠᱟᱱᱟ ᱞᱟᱝ, ᱢᱤᱫᱴᱟᱝ ᱩᱱᱠᱩ ᱠᱚ ᱴᱷᱤᱠᱟᱹᱭ ᱢᱟ ᱚᱠᱟ ᱞᱮᱠᱟᱱᱟᱜ ᱟᱡ ᱵᱟᱵᱟ ᱠᱟᱱᱟᱭ, ᱵᱩᱡᱷᱟᱹᱣ᱾ ᱵᱩᱡᱷᱟᱹᱣ ᱤᱧ ᱡᱟᱹᱱᱤᱡ ᱟᱢ ᱜᱮᱢ ᱵᱟᱯᱞᱟᱜ ᱞᱟᱹᱜᱤᱫ᱾ ᱮ ᱵᱟᱯ, ᱚᱱᱠᱟᱢ ᱵᱩᱡᱷᱟᱹᱣᱮᱜᱼᱟ? ᱚᱱᱠᱟ ᱫᱚ ᱟᱞᱚᱢ ᱵᱩᱡᱷᱟᱹᱣᱟ, ᱟᱢ ᱜᱮᱞᱟᱝ ᱵᱟᱯᱞᱟ ᱢᱮᱭᱟ, ᱵᱩᱡᱷᱟᱹᱣ᱾ ᱟᱢ ᱜᱮᱞᱟᱝ ᱵᱟᱯᱞᱟ ᱢᱮᱭᱟ᱾ ᱰᱚᱵᱚᱞ ᱦᱤᱨᱳ ᱟᱢ ᱜᱮᱢ ᱥᱟᱡᱟᱣ ᱠᱟᱛᱮ ᱦᱮᱡ ᱮᱱ᱾ ᱭᱟ, ᱟᱢ ᱵᱟᱵᱟ ᱫᱚ ᱵᱟᱭ ᱠᱚᱢᱟᱭ, ᱵᱩᱡᱷᱟᱹᱣ ᱵᱟᱹᱵᱩ᱾ ᱟᱢ ᱵᱟᱵᱟ ᱫᱚ ᱵᱟᱭ ᱠᱚᱢᱟᱭ, ᱵᱩᱡᱷᱟᱹᱣ᱾ ᱥᱮᱫᱟᱭ ᱠᱟᱛᱷᱟ ᱡᱩᱫᱤᱧ ᱞᱟᱹᱭᱟᱢᱟ, ᱟᱢ ᱫᱚ ᱪᱮᱫ ᱮᱢ ᱦᱤᱨᱳᱜ ᱠᱟᱱᱟ? ᱤᱧ ᱫᱚᱢᱮ ᱡᱳᱨᱤᱧ ᱦᱤᱨᱳᱜ ᱛᱟᱦᱮᱸᱫ᱾ ᱵᱟᱝᱟ, ᱚᱱᱟ ᱠᱟᱛᱷᱟ ᱫᱚ ᱱᱤᱛᱚᱜ ᱫᱚ ᱵᱟᱞᱟᱝ ᱨᱚᱯᱚᱲᱟ, ᱵᱩᱡᱷᱟᱹᱣ᱾ ᱪᱚᱞᱚ ᱞᱟᱝ ᱥᱮᱴᱮᱨ ᱤᱫᱤᱜ ᱠᱟᱱᱟ ᱞᱚᱜᱚᱱ᱾ ᱪᱚᱞᱚ, ᱪᱚᱞᱚ, ᱪᱚᱞᱚ᱾ ᱟᱪᱪᱷᱟ, ᱱᱩᱠᱩ ᱯᱮᱲᱟ ᱦᱚᱸ ᱛᱤᱱ ᱨᱮᱠᱚ ᱦᱤᱡᱩᱜᱼᱟ? ᱮᱱᱟ ᱨᱮᱠᱤᱱ ᱞᱟᱹᱭ ᱟᱠᱟᱫᱼᱟ, ᱱᱚᱣᱟ ᱪᱮᱭᱟᱨ ᱠᱚ ᱠᱷᱟᱹᱞᱤ ᱨᱮᱰᱤ ᱵᱚᱨᱟᱛ ᱠᱟᱛᱮ ᱦᱚᱸ ᱴᱟᱭᱤᱢ ᱠᱚᱦᱚᱸ ᱟᱹᱰᱤ ᱜᱟᱱ ᱦᱩᱭ ᱜᱚᱫ ᱮᱱᱟ ᱵᱟᱪᱮ᱾ ᱟᱪᱪᱷᱟ, ᱪᱮᱫ ᱪᱤᱠᱟᱹ ᱦᱩᱭᱩᱜᱼᱟ? ᱵᱤᱴᱤ ᱥᱚᱡᱤᱧ ᱞᱟᱹᱭᱟ ᱞᱮᱜᱮ, ᱵᱟᱠᱷᱟᱱ ᱦᱩᱯᱴᱟᱹ ᱠᱚᱜᱮ ᱠᱚ ᱥᱮᱴᱮᱨᱚᱜᱼᱟ ᱠᱚ ᱥᱟᱸᱜᱟᱛᱮ, ᱵᱟᱠᱷᱟᱱ ᱟᱠᱟ ᱯᱟᱠᱟ ᱪᱟᱵᱟ ᱜᱚᱫᱚᱜ ᱟᱹᱧ᱾ ᱡᱮ ᱯᱮᱲᱟ ᱠᱚ ᱞᱟᱜᱟᱣ ᱟᱠᱟᱱ ᱨᱮᱜᱮ ᱧᱮᱞ ᱦᱩᱭᱩᱜᱼᱟ ᱚᱠᱟ ᱞᱮᱠᱟᱱ ᱠᱚᱲᱟ ᱠᱚ ᱦᱤᱡᱩᱜ ᱠᱟᱱᱟ᱾ ᱡᱟᱦᱟᱸ ᱞᱮᱠᱟᱱᱤᱡ ᱨᱮᱦᱚᱸ ᱮᱢ ᱧᱚᱜ ᱠᱟᱹᱧ, ᱩᱱᱤ ᱠᱩᱲᱤ ᱜᱤᱫᱽᱨᱟᱹ ᱢᱟ ᱠᱟᱹᱢᱤ ᱠᱚᱢᱟ ᱱᱚᱜᱼᱚ ᱱᱚᱝᱠᱟᱱ ᱛᱮ᱾ ᱛᱟᱦᱞᱮ ᱚᱸᱰᱮ ᱥᱮᱱ ᱞᱮᱱᱠᱷᱟᱱ ᱯᱟᱞᱮ ᱡᱟᱦᱟᱸ ᱜᱮ ᱟᱹᱨᱩ ᱧᱚᱜᱚᱜᱼᱟ᱾ ᱡᱟᱹᱯᱤᱫ ᱮᱵᱷᱮᱱ ᱛᱟᱞᱟ ᱧᱤᱫᱟᱹ ᱠᱩᱠᱢᱩ ᱞᱮᱠᱟᱧ ᱧᱮᱞ ᱢᱮ, ᱡᱩᱞᱩᱜ ᱡᱩᱞᱩᱜ ᱵᱚᱸᱜᱟ ᱞᱮᱠᱟ ᱤᱧ ᱥᱩᱛᱮᱢ ᱟᱹᱪᱩᱨᱚᱜ, ᱮ ᱜᱩᱞᱟᱹᱪᱤ ᱥᱟᱹᱨᱤᱜᱮ ᱟᱞᱚᱢ ᱟᱸᱫᱷᱟᱧ, ᱪᱟᱸᱫᱚ ᱢᱮᱱᱟᱭᱟ, ᱢᱮᱱᱟᱭᱟ, ᱮ ᱜᱩᱞᱟᱹᱪᱤ ᱥᱟᱹᱨᱤᱜᱮ ᱟᱞᱚᱢ ᱟᱸᱫᱷᱟᱧ, ᱪᱟᱸᱫᱚ ᱢᱮᱱᱟᱭᱟ᱾ ᱴᱤᱱ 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 ᱴᱤᱱ᱾ ᱫᱤᱱ ᱜᱮ ᱪᱮᱫ ᱱᱚᱣᱟ ᱠᱚᱫᱚᱢ ᱥᱮᱨᱮᱧ ᱵᱟᱲᱟᱭᱮᱫᱼᱟ? ᱦᱮᱸ? ᱪᱮᱫ ᱠᱚᱢ ᱥᱮᱨᱮᱧ ᱵᱟᱲᱟᱭᱮᱫᱼᱟ ᱫᱤᱱ ᱥᱟᱨᱟ? ᱭᱟ, ᱟᱞᱚᱢ ᱵᱟᱵᱟᱜᱼᱟ ᱥᱮ᱾ ᱵᱩᱡᱷᱟᱹᱣ ᱠᱮᱫᱟᱢ ᱵᱟᱹᱵᱩ? ᱵᱮᱴᱟ ᱵᱟᱹᱵᱩ, ᱛᱮᱦᱮᱧ ᱫᱚ ᱟᱞᱚᱢ ᱵᱟ ᱢᱮᱱᱛᱮ ᱟᱞᱚᱢ ᱦᱩᱣᱟᱹᱧᱟ, ᱵᱩᱡᱷᱟᱹᱣ? ᱪᱮᱫᱟᱜ? ᱪᱮᱫᱟᱜ ᱢᱟᱥᱮ? ᱟᱞᱟᱝ ᱫᱚ ᱵᱷᱟᱹᱵᱤᱭᱟᱠᱚ, ᱟᱞᱟᱝ ᱫᱚ ᱢᱤᱫᱴᱮᱱ ᱡᱚᱴᱟᱣ ᱠᱚᱲᱟ ᱠᱟᱱᱟ ᱞᱟᱝ, ᱵᱩᱡᱷᱟᱹᱣ? ᱵᱟ ᱢᱮᱱᱛᱮ ᱟᱞᱚᱢ ᱦᱩᱣᱟᱹᱧᱟ, ᱵᱩᱡᱷᱟᱹᱣ? ᱤᱧ ᱦᱚᱧ ᱥᱟᱡᱟᱣ ᱟᱠᱟᱱᱟ, ᱪᱚᱥᱢᱟ ᱠᱚᱧ ᱦᱚᱨᱚᱜ ᱠᱟᱜᱼᱟ, ᱢᱟᱱᱮ ᱫᱚ ᱦᱟᱸᱜ ᱠᱚ ᱴᱷᱤᱠᱟᱹᱭᱟ ᱱᱩᱭ ᱦᱚᱸ ᱡᱚᱴᱟᱣ ᱠᱚᱲᱟ᱾ ᱟᱫᱚ ᱛᱮᱦᱮᱧ ᱫᱚ ᱱᱩᱠᱩ ᱴᱷᱮᱡ ᱫᱚ ᱩᱯᱨᱩᱢᱤᱧ ᱮᱢᱟ, ᱤᱧ ᱫᱚ ᱨᱟᱭᱵᱟᱨ ᱯᱟᱦᱴᱟ ᱠᱷᱚᱱᱤᱧ ᱦᱮᱡ ᱟᱠᱟᱱᱟ, ᱵᱩᱡᱷᱟᱹᱣ? ᱟᱪᱪᱷᱟ᱾ ᱨᱟᱭᱵᱟᱨ ᱦᱟᱸᱜ ᱮ ᱨᱩᱣᱟᱹᱜ ᱠᱟᱱᱟᱭ, ᱩᱱᱤ ᱦᱟᱸᱜ ᱮ ᱵᱷᱮᱡᱟ ᱠᱟᱹᱫᱤᱧᱟ, ᱵᱩᱡᱷᱟᱹᱣ? ᱵᱟᱠᱚ ᱵᱟᱰᱟᱭᱟ ᱱᱚᱰᱮᱱ ᱠᱚ ᱦᱚᱲ ᱫᱚ ᱦᱟᱸᱜ ᱵᱟᱠᱚ ᱵᱟᱰᱟᱭᱟ ᱡᱮ ᱟᱢ ᱵᱟᱵᱟ ᱠᱟᱹᱱᱟᱹᱧ ᱢᱮᱱᱛᱮ, ᱵᱩᱡᱷᱟᱹᱣ? ᱛᱚ ᱚᱱᱟ ᱠᱷᱟᱹᱛᱤᱨ ᱱᱚᱰᱮ ᱫᱚ ᱦᱟᱸᱜ ᱞᱟᱝ ᱠᱮᱸᱰᱟᱣ ᱠᱚᱣᱟ᱾ ᱟᱪᱪᱷᱟ᱾ ᱠᱟᱛᱷᱟᱢ ᱵᱩᱡᱷᱟᱹᱣ ᱠᱮᱜᱼᱟ? ᱦᱚᱸ, ᱵᱩᱡᱷᱟᱹᱣ ᱠᱮᱜᱼᱟᱹᱧ᱾ ᱵᱩᱡᱷᱟᱹᱣ ᱧᱚᱜ, ᱟᱞᱚᱢ ᱵᱟᱵᱟᱜᱼᱟ ᱛᱟᱞᱟ ᱨᱮ᱾ ᱟᱪᱪᱷᱟ, ᱴᱷᱤᱠ ᱜᱮᱭᱟ᱾ ᱦᱩᱭᱱᱟ᱾ ᱴᱷᱤᱠ ᱜᱮᱭᱟ᱾ ᱟᱫᱚ ᱦᱟᱱᱛᱮᱱᱟᱜ ᱠᱟᱛᱷᱟ ᱫᱚ ᱦᱟᱸᱜ ᱤᱧ ᱤᱫᱤᱭᱟ, ᱛᱟᱭᱚᱢ ᱛᱮᱠᱚ ᱴᱷᱤᱠᱟᱹ ᱨᱮᱦᱚᱸ ᱚᱱᱟ ᱫᱚ ᱴᱷᱤᱠ ᱜᱮᱭᱟ᱾ ᱢᱮᱱᱠᱷᱟᱱ ᱱᱤᱛᱚᱜ ᱟᱞᱚᱢ ᱞᱟᱹᱭ ᱵᱟᱲᱟᱭᱟ ᱵᱟᱵᱟ ᱫᱚ, ᱦᱩᱭᱱᱟ? ᱴᱷᱤᱠ᱾ ᱜᱩᱞᱟᱹᱪ ᱥᱟᱹᱨᱤ ᱜᱮ ᱟᱞᱚᱢ ᱟᱸᱫᱷᱟᱧ ᱪᱟᱸᱫᱚ ᱢᱮᱱᱟᱭᱟ᱾ ᱟᱫᱚ ᱜᱚᱢᱠᱮ, ᱟᱫᱚ ᱢᱟᱥᱮ ᱞᱟᱹᱭ ᱵᱤᱱ, ᱟᱹᱵᱤᱱ ᱫᱚ ᱠᱩᱥᱤ ᱥᱮ ᱵᱟᱝ ᱠᱩᱥᱤ ᱢᱟᱥᱮ? ᱟᱫᱚ ᱯᱷᱳᱱ ᱥᱟᱸᱜᱮ ᱠᱷᱟᱹᱞᱤ ᱴᱟᱴᱠᱟ ᱜᱮᱵᱤᱱ ᱦᱮᱡ ᱮᱱᱟ, ᱟᱹᱛᱩ ᱦᱚᱲ ᱦᱚᱸ ᱵᱟᱠᱚ ᱥᱮᱴᱮᱨ ᱜᱚᱫ ᱞᱮᱱᱟ᱾ ᱟᱨ ᱤᱱᱟᱹᱜᱮ᱾ ᱱᱚᱣᱟ ᱠᱟᱹᱢᱤ ᱫᱚ ᱴᱟᱴᱠᱟ ᱜᱮ ᱱᱟᱯᱟᱭᱟ, ᱵᱩᱡᱷᱟᱹᱣ ᱥᱮ? ᱟᱪᱪᱷᱟ, ᱟᱪᱪᱷᱟ᱾ ᱴᱟᱴᱠᱟ ᱜᱮ ᱱᱟᱯᱟᱭᱟ, ᱡᱩᱫᱤ ᱵᱷᱟᱹᱜᱤ ᱴᱷᱤᱠ ᱵᱮᱵᱚᱥᱛᱟ ᱠᱟᱛᱮ ᱡᱚᱛᱚᱱᱟᱜ ᱮᱢ ᱪᱤᱠᱟᱹ, ᱠᱟᱛᱷᱟ ᱦᱟᱱᱛᱮ ᱱᱟᱛᱮ ᱯᱟᱥᱱᱟᱜᱼᱟ᱾ ᱟᱪᱪᱷᱟ᱾ ᱱᱚᱣᱟ ᱠᱚ ᱵᱟᱝᱜᱚᱲ ᱜᱚᱫ ᱠᱟᱜᱼᱟ᱾ ᱟᱪᱪᱷᱟ᱾ ᱟᱹᱰᱤ ᱨᱚᱠᱚᱢ ᱦᱚᱲ ᱢᱮᱱᱟᱜ ᱠᱚᱣᱟ᱾ ᱮᱠᱫᱚᱢ ᱠᱩᱥᱤ ᱜᱚᱝᱠᱮ, ᱮᱠᱫᱚᱢ ᱠᱩᱥᱤ ᱵᱩᱡᱷᱟᱹᱣ᱾ ᱟᱪᱪᱷᱟ᱾ ᱠᱟᱛᱷᱟ ᱠᱚᱫᱚ ᱢᱚᱴᱟᱢᱩᱴᱤ ᱪᱷᱤᱰᱟᱹᱣ ᱜᱚᱫ ᱟᱠᱟᱱᱟ᱾ ᱟᱪᱪᱷᱟ, ᱟᱨ ᱚᱱᱮ ᱚᱱᱠᱟᱧ ᱞᱟᱹᱭᱟᱫ ᱵᱤᱱ, ᱡᱚᱛᱚᱱᱟᱜ ᱴᱷᱤᱠ ᱜᱮᱭᱟ, ᱟᱫᱚ ᱢᱟᱲᱟᱝ ᱥᱮᱫ ᱵᱚᱱ ᱤᱫᱤᱭᱟ ᱥᱮ ᱪᱮᱫ ᱠᱟᱛᱷᱟ? ᱟᱫᱚ ᱢᱟᱲᱟᱝ ᱥᱮᱫ ᱫᱚ ᱜᱚᱝᱠᱮ ᱱᱚᱣᱟ ᱦᱚᱸ, ᱴᱷᱤᱠ ᱜᱮᱭᱟ᱾ ᱢᱟᱲᱟᱝ ᱥᱮᱫ ᱜᱮ᱾ ᱫᱮᱞᱟ, ᱫᱮᱞᱟ ᱟᱫᱚ᱾ ᱮ, ᱜᱚᱝᱠᱮ᱾ ᱟᱫᱚ ᱢᱤᱫᱴᱮᱱ ᱠᱟᱛᱷᱟ ᱦᱩᱭᱩᱜ ᱠᱟᱱᱟ, ᱟᱫᱚ ᱡᱟᱶᱟᱭ ᱜᱚᱝᱠᱮ ᱜᱮ ᱩᱛᱠᱟᱹ ᱥᱟᱵ ᱞᱮᱠᱷᱟᱱ ᱦᱚᱸ ᱜᱟᱱ ᱠᱚᱜᱼᱟ, ᱠᱷᱟᱹᱞᱤ ᱟᱹᱵᱤᱱ ᱜᱮᱵᱤᱱ ᱢᱟᱲᱟᱝ ᱜᱚᱫᱚᱜ ᱠᱟᱱ ᱫᱚ᱾ ᱟᱫᱚ ᱠᱟᱛᱷᱟ ᱦᱩᱭᱩᱜ ᱠᱟᱱᱟ, ᱟᱨ ᱢᱤᱫᱴᱮᱱ ᱟᱹᱠᱤᱱ ᱚᱠᱟ ᱞᱮᱠᱟ ᱛᱤᱨᱤ ᱯᱩᱨᱩᱥ ᱞᱮᱠᱟ ᱱᱚᱰᱮ ᱠᱷᱚᱱᱤᱧ ᱵᱤᱫᱟᱹᱭ ᱜᱚᱫ ᱠᱮᱫ᱾ ᱢᱟᱱᱮ ᱱᱮᱛᱟᱨ ᱫᱚ ᱵᱩᱡᱷᱟᱹᱣ ᱥᱮ, ᱟᱪᱪᱷᱟ᱾ ᱜᱚᱝᱠᱮ, ᱱᱮᱛᱟᱨ ᱫᱚ ᱱᱚᱜᱼᱚᱭ ᱡᱮ ᱵᱮᱥ ᱛᱮᱠᱚ ᱵᱟᱯᱞᱟᱜ ᱠᱟᱱ ᱫᱚ, ᱟᱪᱪᱷᱟ᱾ ᱠᱷᱚᱨᱪᱚ ᱟᱹᱰᱤ ᱜᱟᱱ᱾ ᱠᱷᱚᱨᱪᱚ ᱵᱟᱝ? ᱠᱷᱚᱨᱪᱚ ᱟᱹᱰᱤ ᱜᱟᱱ ᱵᱩᱡᱷᱟᱹᱣ᱾ ᱟᱪᱪᱷᱟ᱾ ᱟᱨᱦᱚᱸ ᱡᱚᱢ ᱵᱟᱲᱟ ᱠᱟᱛᱮᱫ ᱡᱚᱛᱚ ᱠᱚ ᱞᱟᱹᱭᱟ, "ᱦᱮ, ᱵᱩᱞᱩᱝ ᱠᱷᱟᱨᱟ ᱟᱠᱟᱱᱟ, ᱦᱟᱱᱟ ᱵᱟᱝ ᱜᱟᱱ ᱞᱮᱱᱟ, ᱱᱟᱣᱟ ᱵᱟᱝ ᱜᱟᱱ ᱞᱮᱱᱟ᱾" ᱴᱷᱤᱠ, ᱴᱷᱤᱠ, ᱴᱷᱤᱠ᱾ ᱟᱨᱦᱚᱸ ᱟᱢᱟᱜ ᱜᱮᱠᱚ ᱚᱯᱚᱢᱟᱱ ᱦᱚᱴᱚ ᱠᱟᱜᱼᱟ᱾ ᱚᱱᱟ ᱠᱷᱟᱹᱛᱤᱨ ᱱᱮᱛᱟᱨ ᱫᱚ ᱟᱺᱜᱤᱨ ᱟᱯᱟᱝᱜᱤᱨ ᱜᱮ ᱵᱷᱟᱹᱜᱤᱭᱟ᱾ ᱟᱨ ᱜᱟᱹᱰᱤᱭᱟᱱ ᱠᱚᱫᱚ ᱢᱮᱱᱟᱜ ᱠᱚᱜᱮᱭᱟ, ᱟᱞᱚᱵᱤᱱ ᱴᱮᱱᱥᱚᱱᱚᱜᱼᱟ᱾ ᱦᱳᱭ, ᱟᱫᱚ ᱠᱟᱹᱴᱤᱡ ᱟᱫᱚ ᱱᱚᱣᱟ ᱫᱚ ᱥᱩᱢᱫᱤᱧ ᱫᱚ ᱵᱟᱲᱟᱭ ᱞᱮᱫᱼᱟ ᱥᱮ? ᱥᱩᱢᱫᱤ? ᱥᱩᱢᱫᱤ ᱛᱚᱠᱚ ᱫᱚ ᱡᱷᱚᱛᱚ ᱠᱚ ᱵᱟᱲᱟᱭ, ᱯᱷᱳᱱ ᱛᱤᱧ ᱨᱚᱯᱚᱲ ᱦᱚᱪᱚ ᱠᱮᱫ ᱵᱤᱱ ᱫᱚ᱾ ᱦᱳᱭ᱾ ᱩᱱᱤ ᱜᱮ ᱥᱩᱢᱫᱤ ᱫᱚ᱾ ᱠᱟᱛᱷᱟ ᱢᱟ ᱴᱷᱤᱠᱟᱜ ᱜᱮᱵᱤᱱ ᱵᱩᱡᱷᱟᱹᱣ ᱥᱮ? ᱩᱱᱤ ᱜᱮ ᱥᱩᱢᱫᱤ ᱫᱚ, ᱚᱱᱮ ᱯᱷᱳᱱ ᱛᱮ ᱡᱟᱦᱟᱸᱭ ᱠᱟᱛᱷᱟᱭᱮᱱ ᱫᱚ, ᱩᱱᱤ ᱜᱮ ᱥᱩᱢᱫᱤ᱾ ᱟᱨ ᱛᱟᱭᱚᱢ ᱛᱮ ᱚᱠᱚᱭ ᱦᱳᱭ, ᱴᱷᱤᱠ ᱜᱮᱭᱟ, ᱩᱱᱤ ᱢᱟ ᱟᱹᱰᱤ ᱜᱚᱴᱟᱝ ᱠᱟᱛᱷᱟ ᱱᱟᱜ ᱞᱟᱹᱭᱟᱫᱤᱧᱟ᱾ ᱦᱳᱭ, ᱦᱳᱭ᱾ ᱡᱮ ᱥᱩᱢᱫᱤ ᱨᱟᱹᱱᱤ ᱛᱤᱧ ᱦᱚᱸ ᱱᱟᱜ ᱩᱱᱤ ᱢᱟ ᱦᱟᱱᱮ ᱦᱳᱭ, ᱦᱳᱭ, ᱦᱳᱭ᱾ ᱟᱹᱰᱤ ᱪᱮᱛᱟᱱ ᱥᱮᱫᱟᱭ, ᱫᱤᱥᱚᱢ᱾ ᱥᱮᱫᱟᱭ ᱨᱮᱜᱮ ᱵᱟᱹᱱᱩᱜ ᱮᱭᱟ᱾ ᱪᱮᱛᱟᱱ ᱫᱤᱥᱚᱢ ᱡᱷᱚᱞᱢᱩᱞᱤ, ᱠᱚᱭᱚᱜ ᱢᱮᱥᱮ᱾ ᱟᱹᱵᱤᱱ ᱵᱷᱟᱹᱵᱤ ᱵᱤᱱ, ᱟᱹᱵᱤᱱ ᱵᱷᱟᱹᱵᱤ ᱵᱤᱱ, ᱱᱤᱛᱚᱜ ᱫᱚ ᱟᱞᱟᱝ ᱜᱮ ᱵᱟᱞᱟᱝ᱾ ᱵᱷᱟᱹᱵᱤ ᱠᱟᱜ ᱵᱤᱱ᱾ ᱟᱨ ᱜᱚᱢᱠᱮ, ᱟᱫᱚ ᱴᱷᱤᱠ ᱴᱷᱟᱠ ᱜᱮ ᱚᱱᱠᱟ ᱢᱟ᱾ ᱵᱷᱟᱹᱵᱤ ᱠᱟᱜ ᱵᱤᱱ, ᱟᱹᱞᱤᱧ ᱜᱮ ᱦᱟᱸᱜ ᱥᱩᱢᱫᱤ ᱞᱮᱠᱟ ᱱᱤᱛᱚᱜ ᱫᱚ, ᱦᱩᱭᱱᱟ? ᱡᱮ ᱟᱫᱚ ᱟᱹᱵᱤᱱ ᱜᱮ ᱱᱟᱜ ᱱᱚᱜᱼᱚᱭ ᱵᱤᱱ ᱧᱮᱞ ᱠᱮᱫᱮᱭᱟ, ᱦᱳᱭ, ᱵᱤᱱ ᱠᱩᱥᱤᱭᱟᱫᱮᱭᱟ ᱵᱤᱱ, ᱟᱫᱚ ᱟᱞᱟᱝᱟᱜ ᱧᱮᱯᱮᱞ ᱨᱚᱯᱚᱲ ᱫᱚ ᱱᱤᱝᱠᱟᱹ ᱜᱮ ᱱᱟᱜ᱾ ᱟᱨ ᱚᱲᱟᱜ ᱫᱩᱣᱟᱹᱨ ᱫᱚ ᱟᱞᱚᱵᱤᱱ ᱴᱮᱱᱥᱚᱱᱚᱜᱼᱟ, ᱵᱩᱡᱷᱟᱹᱣ ᱥᱮ? ᱚᱲᱟᱜ ᱫᱚ ᱢᱮᱱᱟᱜ ᱜᱮᱭᱟ, ᱟᱨ ᱚᱲᱟᱜ ᱢᱮᱱᱟᱜ ᱠᱷᱟᱱ ᱫᱩᱣᱟᱹᱨ ᱦᱚᱸ ᱢᱮᱱᱟᱜ ᱜᱮᱭᱟ᱾ ᱦᱳᱭ᱾ ᱫᱩᱣᱟᱹᱨ ᱢᱮᱱᱟᱜ ᱠᱷᱟᱱ ᱪᱟᱞᱟᱜ ᱦᱤᱡᱩᱜ ᱦᱚᱸ ᱦᱩᱭᱩᱜ ᱠᱟᱱ ᱜᱮᱭᱟ᱾ ᱦᱳᱭ, ᱦᱳᱭ᱾ ᱥᱮ ᱱᱩᱠᱩ ᱫᱚ ᱟᱞᱮ ᱫᱚ ᱪᱮᱫ, ᱟᱞᱮ ᱫᱚ ᱞᱟᱛᱟᱨ ᱨᱮᱞᱮ ᱛᱟᱦᱮᱱ ᱠᱟᱱᱟ? ᱵᱟᱝᱟ, ᱵᱟᱝᱟ, ᱞᱟᱹᱭ ᱵᱤᱱ᱾ ᱡᱮᱦᱩ, ᱛᱚᱵᱮ? ᱦᱚᱯᱚᱱ ᱮᱨᱟ ᱥᱩᱠ ᱨᱮ ᱛᱟᱦᱮᱱ ᱥᱮ ᱤᱧ ᱦᱚᱸ ᱥᱩᱠ ᱨᱮ ᱢᱮᱱᱟᱹᱧᱟ᱾ ᱤᱱᱟᱹ ᱠᱟᱛᱷᱟ ᱜᱮ᱾ ᱚᱲᱟᱜ ᱫᱩᱣᱟᱹᱨ ᱠᱚ ᱚᱱᱟ ᱠᱷᱟᱹᱛᱤᱨ ᱤᱧ ᱫᱩᱧ ᱞᱚᱜᱚᱱᱚᱜ ᱠᱟᱱᱟ᱾ ᱫᱮᱞᱟ, ᱫᱮᱞᱟ᱾ ᱜᱚᱢᱠᱮ᱾ ᱟᱨᱦᱚᱸ ᱢᱟᱥᱮ, ᱟᱹᱵᱤᱱ ᱫᱚ ᱪᱮᱫ ᱢᱟᱥᱮ? ᱞᱟᱹᱭᱟᱵᱤᱱ ᱠᱷᱟᱹᱞᱤ ᱡᱟᱶᱟᱭ ᱜᱚᱢᱠᱮ ᱠᱟᱹᱴᱤᱡ ᱱᱚᱰᱮ ᱠᱷᱚᱱ ᱤᱧ ᱥᱟᱢᱱᱟ ᱠᱷᱚᱱ ᱠᱟᱹᱴᱤᱡ ᱥᱟᱵ ᱦᱚᱪᱚᱣᱟᱭ ᱵᱤᱱ᱾ ᱡᱟᱶᱟᱭ, ᱚᱱᱛᱮ ᱫᱚ ᱦᱤᱡᱩᱜ ᱵᱤᱱ ᱥᱮ, ᱤᱧ ᱥᱟᱢᱱᱟ ᱨᱮ ᱚᱠᱟ ᱞᱮᱠᱟ ᱦᱚᱯᱚᱱ ᱮᱨᱟ ᱠᱟᱹᱴᱤᱡ ᱥᱟᱵ ᱠᱟᱛᱮ ᱤᱧ ᱤᱫᱤᱭᱮᱭᱟ᱾ ᱜᱚᱢᱠᱮ, ᱧᱮᱞᱮᱫ ᱠᱟᱱᱟ, ᱯᱩᱨᱟᱹ ᱢᱟᱞᱟ ᱯᱚᱛᱟᱢ ᱞᱮᱠᱟ ᱜᱟᱱ ᱟᱠᱟᱱᱟ, ᱯᱩᱨᱟᱹ ᱜᱟᱱ ᱟᱠᱟᱱᱟ᱾ ᱟᱪᱪᱷᱟ, ᱮᱭᱳ, ᱞᱟᱹᱭᱟᱢ ᱠᱟᱹᱱᱟᱹᱧ, ᱵᱮᱥ ᱛᱮᱜᱮ ᱛᱟᱦᱮᱱ ᱢᱮ᱾ ᱵᱩᱡᱷᱟᱹᱣ? ᱦᱮᱸ? ᱦᱤᱨᱤ ᱦᱤᱯᱨᱤ ᱠᱚᱨᱮ ᱦᱚᱸ ᱥᱮᱱ ᱵᱟᱲᱟᱜ ᱜᱮ᱾ ᱜᱟᱱᱚᱜ᱾ ᱵᱮᱥ ᱛᱮ ᱠᱟᱹᱢᱤ ᱛᱟᱞᱟᱝ ᱢᱮ᱾ ᱟᱨ ᱟᱹᱞᱤᱧ ᱫᱚ ᱦᱟᱸᱜ ᱚᱸᱰᱮ ᱜᱮᱞᱤᱧ ᱛᱟᱦᱮᱱᱟ, ᱵᱩᱡᱷᱟᱹᱣ, ᱥᱟᱶ ᱛᱮᱜᱮ ᱦᱟᱸᱜ, ᱵᱩᱡᱷᱟᱹᱣ᱾ ᱟᱫᱚ ᱵᱤᱴᱤ ᱠᱟᱹᱴᱤᱡ ᱠᱟᱹᱢᱤ ᱠᱚ ᱩᱱᱟᱹᱜ ᱵᱟᱭ ᱵᱟᱲᱟᱭᱟ ᱥᱮ᱾ ᱟᱪᱪᱷᱟ, ᱟᱪᱪᱷᱟ, ᱟᱪᱪᱷᱟ᱾ ᱚ᱾ ᱡᱟᱦᱟᱸ ᱠᱚᱨᱮ ᱵᱷᱩᱞ ᱵᱷᱟᱞ ᱠᱚᱨᱮ, ᱦᱳᱭ᱾ ᱡᱟᱶᱟᱭ, ᱧᱮᱞ ᱥᱚᱡᱷᱮᱭᱟᱞᱤᱧ᱾ ᱫᱟᱞ ᱛᱟᱯᱟᱢ ᱠᱚᱫᱚ ᱟᱞᱚᱵᱤᱱ ᱫᱟᱞ ᱛᱟᱯᱟᱢ᱾ ᱨᱚ ᱵᱟᱹᱧ ᱮᱢ ᱦᱚᱪᱚᱭᱟ᱾ ᱨᱚ ᱦᱚᱸ ᱵᱟᱹᱧ ᱮᱢ ᱦᱚᱪᱚ ᱟᱠᱚᱣᱟ ᱱᱩᱭᱟᱜ ᱦᱚᱲᱢᱚ ᱨᱮ᱾ ᱚᱱᱮ ᱚᱱᱠᱟ ᱜᱮ, ᱵᱩᱡᱷᱟᱹᱣ? ᱵᱮᱥ ᱛᱮ ᱥᱚᱝᱥᱟᱨ ᱱᱚᱜᱼᱚᱭ ᱱᱚᱣᱟ ᱴᱷᱮᱸᱜᱟ ᱛᱮᱜᱮᱧ ᱦᱩᱲᱩᱝ ᱯᱟᱹᱥᱤᱨ ᱤᱫᱤ ᱠᱚᱣᱟ᱾ ᱜᱚᱢᱠᱮ, ᱱᱤᱛᱚᱜ ᱚᱠᱟ ᱞᱮᱠᱟ ᱵᱤᱱ ᱞᱟᱹᱭᱮᱫ, ᱚᱱᱠᱟ ᱜᱮ ᱫᱷᱤᱱᱟᱹᱝ ᱦᱚᱸ ᱦᱚᱸ, ᱦᱚᱸ, ᱴᱷᱤᱠ, ᱴᱷᱤᱠ᱾ ᱪᱚᱞᱚ, ᱵᱮᱴᱟ, ᱪᱚᱞᱚ, ᱪᱚᱞᱚ᱾ ᱦᱚᱸ, ᱢᱟ, ᱦᱳᱭ᱾ ᱦᱳᱭ ᱛᱚᱵᱮ ᱢᱟ᱾ ᱜᱚᱢᱠᱮ, ᱵᱩᱡᱷᱟᱹᱣ, ᱦᱮᱸ? ᱮ ᱜᱩᱞᱟᱹᱪᱤ ᱥᱟᱹᱨᱤ ᱜᱮ ᱟᱞᱚᱢ ᱟᱸᱫᱷᱟᱧ ᱪᱟᱸᱫᱚ ᱢᱮᱱᱟᱭᱟ᱾ ᱦᱟᱯᱮ, ᱡᱮᱦᱩ ᱵᱤᱴᱤ ᱢᱟ ᱵᱮᱥ ᱛᱮᱜᱮᱧ ᱵᱤᱫᱟᱹᱭ ᱠᱮᱫᱮ᱾ ᱠᱟᱹᱴᱤᱡ ᱟᱫᱚ ᱱᱤᱛᱚᱜ ᱫᱚ ᱱᱟᱜ ᱮᱠᱞᱟ ᱜᱮ ᱢᱤᱱᱟᱹᱧᱟ᱾ ᱠᱟᱹᱴᱤᱡ ᱠᱟᱹᱢᱤ ᱠᱟᱡᱽ ᱠᱚ ᱧᱮᱞ ᱧᱚᱜ ᱦᱩᱭᱩᱜᱼᱟ᱾ ᱥᱟᱨᱟ ᱫᱩᱠ ᱢᱟ ᱵᱩᱡᱷᱟᱹᱣ ᱢᱟᱧ ᱵᱩᱡᱷᱟᱹᱣ ᱠᱮᱫ᱾ ᱩᱱ ᱫᱤᱱ ᱦᱚᱸ ᱱᱩᱭ ᱠᱩᱲᱤ ᱜᱤᱫᱽᱨᱟᱹ ᱠᱟᱹᱢᱤ ᱵᱟᱭ ᱜᱟᱱ ᱛᱮ ᱡᱮᱦᱩ ᱨᱚᱦᱮᱫ ᱨᱟᱹᱜᱤ ᱠᱚᱛᱮᱧ ᱨᱚᱦᱮᱫ ᱵᱟᱲᱟᱭ᱾ ᱟᱫᱚ ᱡᱟᱶᱟᱭ ᱢᱟ ᱡᱟᱶᱟᱭ ᱦᱩᱭᱩᱜ ᱜᱮᱭᱟ ᱡᱟᱦᱟᱸ ᱛᱤᱥ ᱜᱮ᱾ ᱟᱫᱚ ᱡᱮᱦᱩ ᱢᱤᱫᱴᱟᱝ ᱥᱮᱬᱟ ᱠᱟᱹᱢᱤ ᱪᱷᱤᱸᱰᱟᱹᱣ ᱠᱮᱜ ᱟᱹᱧ᱾ ᱪᱮᱫ ᱟᱫᱚ ᱫᱩᱠ ᱨᱮ᱾ ᱢᱟ, ᱦᱚᱧᱦᱟᱨᱤᱧ ᱦᱟᱲᱟᱢ ᱫᱚ ᱩᱱᱟᱹᱜ ᱮ ᱮᱲᱮᱭᱟ᱾ ᱟᱞᱮ ᱚᱲᱟᱜ ᱪᱟᱞᱟᱣ ᱮᱱᱟ, ᱪᱮᱫ ᱞᱮᱠᱟᱭ ᱞᱟᱹᱭᱮᱱᱟ, ᱟᱨ ᱱᱚᱰᱮ ᱦᱮᱡ ᱠᱟᱛᱮ ᱫᱚ ᱪᱮᱫ ᱢᱟᱥᱮ ᱞᱟᱹᱭᱮᱱᱟ, ᱦᱚᱧᱦᱟᱨᱤᱧ ᱦᱟᱲᱟᱢᱤᱧ ᱦᱩᱭᱩᱜ ᱛᱟᱢᱟ᱾ ᱟᱞᱮ ᱚᱲᱟᱜ ᱨᱮᱢᱟ ᱨᱟᱭᱵᱟᱨ ᱦᱟᱲᱟᱢᱮ ᱞᱟᱹᱭᱮᱱᱟ, ᱟᱨ ᱩᱱᱟᱹᱜ ᱮᱲᱮ ᱠᱟᱛᱮ ᱠᱤᱱ ᱟᱹᱜᱩ ᱠᱤᱫᱤᱧᱟ᱾ ᱚᱱᱠᱟᱭ ᱦᱤᱨᱳᱜᱼᱟ ᱩᱱᱤ ᱦᱟᱲᱟᱢ, ᱧᱮᱞ ᱛᱮᱢᱟ 60 ᱵᱚᱨᱥᱚ ᱠᱚ ᱯᱟᱨᱚᱢ ᱪᱟᱵᱟᱭᱮᱱᱟ, 80 ᱪᱮᱫ ᱪᱚᱝ, 80 ᱵᱚᱨᱥᱚ ᱜᱟᱱ ᱦᱩᱭᱩᱜ ᱛᱟᱭᱟ᱾ ᱟᱨ ᱥᱟᱡᱟᱜ ᱢᱟ ᱞᱟᱹᱭᱟᱢ ᱠᱟᱹᱱᱟᱹᱧ ᱥᱚᱞᱢᱚᱱ ᱠᱷᱟᱱ ᱦᱤᱨᱳ ᱞᱮᱠᱟᱭ ᱧᱮᱞᱚᱜ ᱠᱟᱱᱟ, ᱢᱟᱱᱮ ᱚᱱᱠᱟ ᱦᱤᱨᱳ ᱞᱮᱠᱟ ᱥᱟᱡᱟᱜᱼᱟ᱾ ᱱᱮᱛᱟᱨ ᱦᱚᱸ ᱵᱷᱮᱞᱮ ᱦᱟᱲᱟᱢᱚᱜ ᱠᱟᱱ ᱨᱮᱦᱚᱸᱭ ᱯᱩᱨᱟᱹ ᱨᱟᱹᱥᱠᱟᱹ ᱠᱚᱫᱚ ᱯᱟᱞᱮ ᱵᱟᱝ ᱦᱟᱲᱟᱢᱚᱜ ᱠᱟᱱ ᱛᱟᱭᱟ᱾ ᱫᱚᱠᱛᱟ ᱦᱚᱸ ᱤᱧ ᱜᱮ ᱜᱩᱸᱰᱟᱹ ᱦᱚᱪᱚᱧᱟᱭ, ᱫᱟᱠᱟᱭ ᱞᱩ ᱦᱚᱪᱚᱧᱟ, ᱦᱟᱱᱛᱮ ᱡᱟᱦᱟᱸ ᱥᱮᱱ ᱜᱤᱧ ᱪᱟᱞᱟᱜ ᱠᱷᱟᱹᱞᱤ ᱤᱧ ᱜᱮ ᱯᱟᱸᱡᱟᱭᱤᱧᱟᱭ᱾ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱤᱧ ᱡᱟᱶᱟᱭ ᱴᱷᱮᱱ ᱮ ᱵᱟᱹᱦᱩ, ᱮ ᱵᱟᱹᱦᱩ, ᱮ ᱵᱟᱹᱦᱩ, ᱵᱟᱹᱦᱩ ᱵᱤᱱ ᱦᱩᱭ ᱠᱮᱜᱼᱟ ᱥᱮ ᱵᱟᱝᱟ ᱵᱟᱹᱦᱩ? ᱦᱚᱸ, ᱵᱟᱝ ᱦᱩᱭ ᱠᱟᱱ ᱜᱮᱭᱟ᱾ ᱢᱟ, ᱢᱟ, ᱢᱟ᱾ ᱫᱮ, ᱫᱮ, ᱞᱚᱜᱚᱱ ᱫᱷᱟᱨᱟ ᱤᱢᱟᱹᱧ ᱵᱤᱱ᱾ ᱮ ᱵᱟᱹᱦᱩ, ᱫᱚᱠᱛᱟ ᱵᱤᱱ ᱮᱢᱟᱫᱤᱧᱟ, ᱟᱨ ᱢᱤᱫᱴᱟᱝ ᱡᱤᱱᱤᱥᱤᱧ ᱥᱟᱯᱷᱟ ᱦᱚᱪᱚ ᱵᱤᱱᱟ᱾ ᱵᱩᱡᱷᱟᱹᱣ? ᱪᱮᱫ ᱡᱤᱱᱤᱥ ᱵᱟ? ᱪᱮᱫ ᱤᱧ ᱞᱟᱹᱭᱮᱫ ᱛᱟᱦᱮᱸᱜᱼᱟ? ᱦᱚᱸ᱾ ᱦᱟᱱᱟ, ᱮ ᱵᱟᱵ, ᱮ ᱵᱮᱴᱟ ᱵᱟᱵ᱾ ᱵᱮᱴᱟ, ᱟᱢ ᱫᱚ ᱪᱮᱫ ᱠᱷᱟᱹᱛᱤᱨ ᱠᱷᱟᱹᱞᱤ ᱜᱤᱛᱤᱡ ᱠᱚᱜ ᱠᱟᱱᱟᱢ, ᱫᱟᱬᱟ ᱵᱟᱲᱟᱭᱮᱫ ᱟᱢ ᱢᱟᱥᱮ? ᱪᱮᱫ ᱤᱧ ᱪᱤᱠᱟᱹᱭᱟ? ᱪᱮᱫ ᱮᱢ ᱪᱤᱠᱟᱹᱭᱟ? ᱢᱤᱫᱴᱟᱝ ᱠᱟᱹᱢᱤ ᱢᱮ, ᱦᱮᱸ? ᱦᱚᱸ᱾ ᱟᱢ ᱩᱱᱠᱩ ᱪᱟᱰᱨᱟ ᱛᱟᱠᱚ ᱛᱮᱦᱮᱧ ᱠᱚ ᱪᱟᱞᱟᱜ ᱠᱟᱱᱟ ᱛᱟᱢᱤᱞᱱᱟᱰᱩ ᱥᱮᱫ, ᱵᱩᱡᱷᱟᱹᱣ? ᱦᱚᱸ᱾ ᱩᱱᱠᱩ ᱥᱟᱞᱟᱜ ᱪᱟᱞᱟᱜ ᱛᱟᱞᱟᱝ ᱢᱮ᱾ ᱚᱠᱚᱭ ᱤᱧ ᱪᱟᱞᱟᱜᱼᱟ? ᱯᱩᱭᱥᱟᱹᱭ ᱮᱢ ᱭᱟ᱾ ᱵᱟᱯᱞᱟ ᱠᱟᱛᱮ ᱵᱟᱨᱥᱤᱧ ᱜᱮ ᱦᱩᱭ ᱠᱟᱱᱟ, ᱤᱧ ᱠᱟᱹᱢᱤᱧ ᱪᱟᱞᱟᱜᱼᱟ? ᱦᱮᱸ, ᱚᱱᱟ ᱫᱚ ᱡᱟᱦᱟᱸ ᱠᱟᱱ ᱜᱮ ᱵᱩᱡᱷᱟᱹᱣ, ᱪᱟᱞᱟᱜ ᱟᱢ ᱡᱩᱫᱤ ᱩᱱᱠᱩ ᱡᱮᱠᱚ ᱯᱩᱭᱥᱟᱹ ᱡᱚᱝᱟᱜ ᱠᱟᱱᱟ, ᱜᱟᱹᱰᱤ ᱢᱚᱴᱚᱨ ᱠᱮᱜᱼᱟᱭ ᱪᱟᱰᱨᱟ᱾ ᱦᱚᱸ᱾ ᱟᱨ ᱚᱲᱟᱜ ᱫᱩᱣᱟᱹᱨ ᱠᱮᱜᱼᱟᱭ᱾ ᱤᱧ ᱦᱚᱸ ᱪᱟᱞᱟᱣ ᱫᱚᱧ ᱪᱟᱞᱟᱜ ᱜᱮᱭᱟ, ᱦᱮᱸ᱾ 2 ᱪᱟᱸᱫᱚ ᱜᱟᱱ ᱛᱟᱦᱮᱸ ᱧᱚᱜ ᱦᱚᱪᱚᱣᱟᱹᱧ ᱢᱮ᱾ 2 ᱪᱟᱸᱫᱚ ᱫᱚ ᱵᱟᱝ, ᱱᱤᱛᱚᱜ ᱯᱩᱭᱥᱟᱹ ᱵᱟᱹᱱᱩᱜᱼᱟ ᱪᱚᱲᱟᱜ ᱵᱟᱠᱷᱨᱟ, ᱤᱧ ᱢᱟ ᱱᱟᱣᱟ ᱜᱤᱧ ᱵᱟᱯᱞᱟ ᱟᱠᱟᱱᱟ᱾ ᱵᱟᱹᱦᱩ ᱫᱚ ᱵᱟᱠᱚ ᱤᱫᱤᱭ ᱛᱟᱢᱟ, ᱵᱟᱹᱦᱩ ᱫᱚ ᱢᱮᱱᱟᱭ ᱜᱮᱭᱟ᱾ ᱥᱤᱧ ᱯᱚᱴᱚᱢ ᱢᱤᱭᱟᱹᱧ ᱦᱟᱸᱜ ᱵᱩᱡᱷᱟᱹᱣ, ᱟᱨ ᱤᱧ ᱡᱟᱦᱟᱸ ᱞᱮᱠᱟᱱ ᱦᱟᱲᱟᱢ, 1 ᱢᱤᱱᱤᱴ ᱨᱮᱜᱮ ᱜᱚᱴᱟ ᱮᱨᱤᱭᱟᱧ ᱫᱟᱹᱲ ᱟᱹᱪᱩᱨᱚᱜᱼᱟ᱾ ᱟᱪᱪᱷᱟ᱾ ᱪᱤᱞᱤ ᱦᱚᱸ ᱵᱟᱹᱧ ᱱᱚᱡᱚᱨ ᱦᱚᱪᱚ ᱟᱠᱚᱣᱟ, ᱵᱩᱡᱷᱟᱹᱣ ᱠᱮᱜᱼᱟᱢ? ᱵᱟᱹᱦᱩ ᱫᱚ ᱢᱮᱱᱟᱭ ᱜᱮᱭᱟ, ᱟᱞᱚᱢ ᱴᱮᱱᱥᱚᱱᱚᱜᱼᱟ᱾ ᱤᱧᱤᱧ ᱠᱟᱛᱷᱟ ᱠᱟᱜ ᱠᱚᱣᱟ, ᱵᱩᱡᱷᱟᱹᱣ? ᱤᱫᱤ ᱛᱟᱨᱟ ᱢᱮᱭᱟ ᱠᱚ, ᱟᱢ ᱠᱷᱟᱹᱞᱤ ᱫᱚᱛᱚ ᱠᱚ ᱥᱟᱢᱵᱟᱣ ᱢᱮ ᱡᱷᱩᱞᱟᱹ ᱨᱮ, ᱵᱩᱡᱷᱟᱹᱣ? ᱟᱨ ᱥᱮᱱᱚᱜ ᱢᱮ᱾ ᱫᱤᱱᱟᱹᱢ ᱦᱟᱸᱜ ᱠᱚ ᱩᱰᱩᱠᱚᱜ ᱠᱟᱱᱟ, ᱟᱠᱚ ᱱᱚᱰᱮ ᱠᱷᱚᱡ ᱦᱟᱸᱜ ᱚᱴᱳ ᱛᱮᱠᱚ ᱥᱮᱱᱚᱜᱼᱟ ᱵᱟᱞᱮᱥᱚᱨ, ᱦᱮᱸ᱾ ᱦᱮᱸ᱾ ᱵᱟᱞᱮᱥᱚᱨ ᱨᱮᱠᱚ ᱫᱮᱡᱚᱜᱼᱟ, ᱵᱩᱡᱷᱟᱹᱣ, ᱨᱮᱞ ᱜᱟᱹᱰᱤ ᱨᱮ᱾ ᱴᱨᱮᱱ ᱛᱮᱠᱚ ᱪᱟᱞᱟᱜᱼᱟ᱾ ᱦᱳᱭ᱾ ᱤᱧ ᱫᱚ ᱵᱟᱭ ᱪᱟᱞᱟᱜ ᱥᱟᱱᱟᱧ ᱠᱟᱱᱟ᱾ ᱡᱟᱹᱥᱛᱤ ᱵᱟᱝ᱾ ᱮ ᱢᱟᱢᱤ, ᱦᱟᱴ ᱜᱟᱱ ᱵᱟᱜᱟᱱ ᱛᱟᱦᱮᱸ ᱦᱚᱪᱚᱱᱚᱜ ᱥᱮ᱾ ᱦᱟᱱᱛᱮ ᱠᱚ ᱯᱮᱨᱮᱡᱟ᱾ ᱦᱟᱸᱰᱮ ᱠᱚ ᱯᱮᱨᱮᱡ ᱠᱷᱟᱱ ᱠᱟᱹᱢᱤ ᱵᱟᱭ ᱧᱟᱢᱟᱭ, ᱵᱩᱡᱷᱟᱹᱣ᱾ ᱚᱱᱟ ᱠᱷᱟᱹᱛᱤᱨ ᱟᱢ ᱫᱚ ᱥᱮᱱᱚᱜ ᱛᱟᱞᱟᱝ ᱢᱮ, ᱠᱟᱹᱢᱤ ᱵᱟᱲᱟ ᱠᱟᱛᱮ ᱥᱟᱠᱨᱟᱛ ᱛᱮ ᱦᱤᱡᱩᱜ ᱛᱟᱞᱟᱝ ᱢᱮ, ᱫᱚᱥᱨᱟ ᱥᱟᱠᱨᱟᱛ ᱛᱮ᱾ ᱭᱟ, 1 ᱞᱟᱠᱷ ᱜᱟᱱᱮᱢ ᱯᱩᱭᱥᱟᱹᱭᱟ, ᱤᱱᱟᱹ ᱯᱚᱨᱮ ᱜᱟᱹᱰᱤᱧ ᱠᱤᱨᱤᱧᱟᱢ ᱛᱟᱞᱟᱝᱟ, ᱵᱟᱹᱦᱩ ᱤᱫᱤ ᱠᱟᱛᱮ ᱠᱷᱟᱹᱞᱤ ᱯᱷᱟᱭᱞᱟ ᱯᱷᱟᱭᱞᱤ ᱯᱩᱨᱟᱹ ᱜᱚᱴᱟ ᱫᱟᱬᱟ ᱵᱟᱲᱟᱭ ᱢᱮ᱾ ᱟᱨ ᱤᱧ ᱟᱨ ᱠᱟᱹᱢᱤ ᱵᱚᱭᱚᱥ ᱢᱮᱱᱟᱜ ᱛᱤᱧᱟ, ᱤᱧ ᱵᱩᱡᱷᱟᱹᱣ᱾ ᱚᱱᱮ ᱚᱱᱟᱜᱮ ᱴᱷᱤᱠ ᱜᱮᱭᱟ, ᱛᱚᱵᱮᱧ ᱪᱟᱞᱟᱜᱼᱟ᱾ ᱦᱚᱸ, ᱪᱟᱞᱟᱜ ᱢᱮ, ᱦᱮᱸ᱾ ᱫᱩ ᱚᱱᱟ ᱤᱭᱟᱹ ᱠᱚ ᱪᱮᱫ ᱠᱚ ᱦᱮᱱᱟᱜ ᱛᱟᱢᱟ ᱵᱟᱦᱨᱮ ᱠᱚᱨᱮ, ᱚᱱᱟ ᱠᱚ ᱥᱟᱢᱴᱟᱣ ᱠᱟᱜ ᱢᱮ, ᱵᱩᱡᱷᱟᱹᱣ᱾ ᱥᱟᱢᱴᱟᱣ ᱛᱮ ᱱᱤᱛ ᱠᱷᱚᱡ ᱜᱮ ᱵᱟᱹᱦᱩ ᱥᱟᱡᱽ ᱜᱚᱫ ᱠᱟᱭ ᱵᱤᱱ, ᱵᱩᱡᱷᱟᱹᱣ᱾ ᱥᱟᱡᱽ ᱜᱚᱫ ᱠᱟᱭ ᱵᱤᱱ ᱦᱟᱸᱜ, ᱦᱮᱸ᱾ ᱟᱨ ᱫᱷᱤᱱᱟᱹᱝ ᱫᱷᱤᱱᱟᱹᱝ ᱚᱱᱮ ᱚᱱᱠᱟᱧ ᱞᱟᱹᱭᱟᱫ ᱢᱮ᱾ ᱡᱟᱦᱟᱸ ᱛᱤᱱᱟᱹᱜ ᱪᱮᱫ ᱠᱚ ᱨᱚᱯᱚᱲ ᱠᱟᱛᱷᱟ ᱵᱟᱹᱦᱩ ᱛᱮᱵᱤᱱ ᱨᱚᱯᱚᱲ ᱩᱛᱟᱹᱨᱚᱜ ᱵᱤᱱ, ᱵᱩᱡᱷᱟᱹᱣ᱾ ᱟᱨ ᱫᱷᱤᱱᱟᱹᱝ ᱠᱷᱟᱱ ᱜᱮ ᱦᱟᱸᱜ ᱵᱤᱫᱟᱹᱭ ᱜᱚᱫ ᱠᱟᱭ, ᱵᱩᱡᱷᱟᱹᱣ ᱵᱟᱹᱦᱩ? ᱦᱳᱭ᱾ ᱤᱧ ᱫᱚ ᱢᱤᱱᱟᱹᱧ ᱜᱮ᱾ ᱟᱯᱮ ᱫᱚ ᱚᱱᱟ ᱠᱚ ᱦᱟᱹᱨ ᱦᱳᱭ, ᱚᱱᱟ ᱠᱚ ᱦᱟᱹᱨ ᱢᱮ᱾ ᱦᱳᱭ, ᱵᱟᱹᱦᱩ, ᱪᱮᱫ ᱤᱧ ᱞᱟᱹᱭᱮᱫ ᱛᱟᱦᱮᱸᱫ, ᱦᱮᱸ? ᱦᱚᱸ᱾ ᱤᱭᱟᱹ, ᱦᱟᱱᱟ ᱵᱤᱱ ᱥᱟᱯᱷᱟ ᱧᱚᱜ ᱠᱮᱭᱟ ᱦᱩᱱᱟᱹᱝ᱾ ᱪᱮᱫ ᱵᱟ ᱦᱟᱱᱟ ᱫᱚ? ᱤᱥᱤ, ᱵᱟᱹᱦᱩ, ᱵᱟᱹᱵᱤᱱ ᱵᱩᱡᱷᱟᱹᱣ ᱫᱟᱲᱮᱭᱟᱜ ᱠᱟᱱ ᱫᱚ᱾ ᱚᱠᱟ ᱞᱮᱠᱟᱧ ᱞᱟᱹᱭᱟ ᱚᱱᱟ? ᱞᱟᱡᱟᱣ ᱜᱤᱧ ᱵᱩᱡᱷᱟᱹᱣᱮᱫᱼᱟ᱾ ᱪᱮᱫ ᱵᱟᱹᱵᱤᱱ ᱴᱷᱤᱠᱟᱹᱭᱮᱫᱼᱟ? ᱪᱮᱫ ᱪᱚ ᱱᱟᱦᱟᱜ ᱞᱟᱹᱭ ᱵᱤᱱ ᱥᱮ᱾ ᱦᱟᱱᱟ ᱵᱷᱤᱛᱤᱨ ᱨᱮᱱᱟᱜ᱾ ᱦᱮᱸ? ᱴᱷᱤᱠᱟᱹᱭᱮᱫᱼᱟ ᱵᱤᱱ ᱥᱮ ᱵᱟᱝ? ᱚᱱᱟ ᱥᱚᱠᱥ ᱛᱮ ᱵᱩᱴ ᱵᱷᱤᱛᱤᱨ ᱨᱮ ᱢᱮᱱᱟᱜ ᱫᱚ ᱢᱚᱪᱟ ᱠᱚ ᱵᱤᱱ ᱵᱩᱡᱷᱟᱹᱣ ᱫᱟᱲᱮᱭᱟᱜ ᱠᱟᱱᱟ? ᱱᱟᱜ ᱤᱧ ᱜᱚᱦᱚᱲ ᱩᱰᱩᱠ ᱟᱹᱵᱤᱱ ᱠᱟᱱᱟ᱾ ᱱᱟᱜ, ᱱᱟᱜ᱾ ᱮ ᱵᱟ, ᱦᱟᱱᱛᱮ ᱵᱤᱱ, ᱦᱟᱱᱛᱮ ᱵᱤᱱ, ᱟᱹᱰᱤ ᱥᱟᱸᱜᱮ ᱥᱚ ᱠᱟᱱᱟ᱾ ᱪᱮᱞᱮ ᱵᱩᱡᱷᱟᱹᱣ ᱧᱟᱢ ᱠᱮᱜᱼᱟ ᱵᱤᱱ? ᱦᱳᱭ ᱵᱟ, ᱵᱩᱡᱷᱟᱹᱣ ᱟᱫᱚ ᱱᱚᱣᱟ ᱫᱚ ᱵᱷᱤᱛᱤᱨ ᱨᱮ ᱛᱟᱦᱮᱱᱟ ᱥᱮ ᱵᱟᱦᱨᱮ ᱨᱮ ᱛᱟᱦᱮᱱᱟ? ᱵᱟᱝᱟ, ᱵᱷᱤᱛᱤᱨ ᱨᱮᱜᱮ ᱛᱟᱦᱮᱱᱟ᱾ ᱚᱱᱟ ᱠᱟᱛᱷᱟ ᱜᱤᱧ ᱞᱟᱹᱭ, ᱵᱷᱤᱛᱤᱨ ᱨᱮᱱᱟᱜ ᱰᱷᱟᱱ ᱰᱷᱟᱱ ᱥᱚ ᱠᱟᱱᱟ, ᱵᱩᱡᱷᱟᱹᱣ᱾ ᱥᱟᱯᱷᱟ ᱜᱚᱫ ᱠᱟᱜ ᱵᱤᱱ ᱠᱟᱹᱴᱤᱡ᱾ ᱟᱪᱪᱷᱟ, ᱴᱷᱤᱠ ᱜᱮᱭᱟ ᱛᱚᱵᱮ᱾ ᱵᱟᱹᱦᱩ ᱠᱟᱱᱟ ᱵᱤᱱ, ᱡᱚᱛᱚᱱᱟᱜ ᱜᱮ ᱟᱹᱵᱤᱱ ᱢᱟᱵᱤᱱ ᱫᱟᱲᱮᱭᱟᱜ ᱜᱮᱭᱟ᱾ ᱟᱨ ᱪᱮᱫ ᱤᱧ ᱞᱟᱹᱭᱟ, ᱟᱨ ᱱᱚᱰᱮ ᱫᱚ ᱚᱲᱟᱜ ᱨᱮᱫᱚ ᱳᱭ ᱟᱹᱞᱤᱧ ᱪᱩᱢᱩᱜ ᱟᱨ ᱵᱮᱴᱟ ᱛᱟᱹᱞᱤᱧ, ᱵᱩᱡᱷᱟᱹᱣ ᱥᱮ᱾ ᱟᱪᱪᱷᱟ, ᱢᱟ, ᱴᱷᱤᱠ ᱜᱮᱭᱟ, ᱥᱟᱯᱷᱟᱭᱟᱞᱤᱧ ᱦᱟᱸᱜ᱾ ᱦᱳᱭ, ᱦᱳᱭ, ᱦᱳᱭ᱾ ᱥᱚᱱᱟ ᱵᱟᱹᱦᱩ ᱛᱤᱧ, ᱥᱚᱱᱟ ᱵᱟᱹᱦᱩ ᱛᱤᱧ᱾ ᱭᱚ, ᱢᱟ, ᱢᱟ, ᱢᱟ᱾ ᱵᱟᱢ ᱪᱟᱞᱟᱣ ᱠᱚᱜ ᱠᱷᱟᱱ ᱪᱮᱫ ᱵᱟᱝ ᱜᱟᱱ ᱠᱚᱜ ᱛᱮ? ᱪᱤᱠᱟᱹᱛᱮ ᱵᱟᱭ ᱜᱟᱱᱚᱜᱼᱟ? ᱩᱱᱤ ᱵᱟᱵᱟᱢ ᱧᱮᱞᱮ ᱠᱟᱱᱟ ᱥᱮ ᱚᱲᱟᱜ ᱨᱮ ᱪᱮᱫ ᱞᱮᱠᱟ ᱵᱷᱚᱠᱨᱟᱜ ᱠᱟᱱᱟ? ᱩᱱᱤ ᱦᱟᱲᱟᱢ ᱜᱮ ᱵᱷᱮᱡᱟᱭᱮᱫ ᱢᱮᱭᱟ᱾ ᱟᱨ ᱵᱟᱨᱥᱤᱧ ᱜᱟᱱᱮᱢ ᱛᱟᱦᱮᱸ ᱠᱚᱜ ᱠᱷᱟᱱ ᱤᱧ ᱢᱟ ᱛᱟᱦᱮᱸ ᱥᱟᱱᱟᱧ ᱠᱟᱱ ᱜᱮ ᱛᱟᱦᱮᱸᱫ᱾ ᱵᱟᱵᱟᱭ ᱢᱮᱱᱮᱜᱼᱟ᱾ ᱦᱳᱭ, ᱱᱮ ᱛᱚᱵᱮ ᱵᱮᱜᱽ ᱠᱚ ᱥᱟᱵ ᱢᱮ᱾ ᱟᱨ ᱛᱟᱲᱟᱛᱟᱲᱤ ᱯᱷᱳᱱ ᱵᱟᱲᱟᱭ ᱢᱮ, ᱦᱮᱸ? ᱱᱤᱦᱟᱹᱛᱤ᱾ ᱟᱨ ᱡᱟᱦᱟᱸ ᱞᱮᱠᱟ ᱠᱚᱢ ᱵᱩᱡᱷᱟᱹᱣ ᱠᱷᱟᱱ ᱩᱴᱷᱟᱹᱣ ᱦᱚᱪᱚ ᱢᱮ, ᱟᱞᱚᱢ ᱛᱟᱦᱮᱸ ᱵᱟᱲᱟᱜᱼᱟ, ᱦᱳᱭ᱾ ᱦᱳᱭ, ᱦᱳᱭ, ᱯᱷᱳᱱ ᱠᱟᱛᱮ ᱱᱟᱜ ᱤᱧ ᱞᱟᱹᱭᱟᱢ ᱫᱚ ᱱᱟᱜ᱾ ᱴᱷᱤᱠ ᱜᱮᱭᱟ, ᱫᱩ ᱛᱚᱵᱮ ᱪᱟᱞᱟᱜ ᱢᱮ᱾ ᱢᱟ ᱛᱚᱵᱮ ᱱᱟᱯᱟᱭ ᱛᱮ ᱛᱟᱦᱮᱸ ᱠᱚᱜ ᱢᱮ ᱜᱚ᱾ ᱦᱳᱭ, ᱫᱩ᱾ ᱵᱟᱭ᱾ ᱵᱟᱭ᱾ ᱵᱟᱵᱟ, ᱟᱹᱵᱤᱱ? ᱦᱳᱭ ᱵᱟᱹᱦᱩ, ᱟᱹᱞᱤᱧ ᱜᱮ᱾ ᱥᱤᱢᱤᱡ ᱞᱤᱧ ᱞᱮᱵᱮᱫ ᱠᱮᱜᱼᱟ, ᱵᱩᱡᱷᱟᱹᱣ? ᱦᱚᱸ᱾ ᱚᱱᱟ ᱜᱮ ᱞᱤᱧ ᱟᱹᱨᱩᱵᱚᱜ ᱠᱷᱟᱹᱛᱤᱨ ᱞᱤᱧ ᱦᱮᱡ ᱟᱠᱟᱱᱟ᱾ ᱢᱟᱥᱮ, ᱱᱚᱜᱼᱚᱭ ᱱᱚᱣᱟ ᱫᱟᱜ ᱨᱮ ᱠᱟᱹᱴᱤᱡ ᱤᱧ ᱟᱹᱨᱩᱵ ᱧᱚᱜ ᱞᱮᱱ ᱜᱮ᱾ ᱮ ᱵᱟ, ᱦᱟᱯᱮ ᱫᱟᱜ ᱤᱧ ᱨᱟᱠᱟᱵ ᱟᱹᱵᱤᱱᱟ ᱛᱚᱵᱮ᱾ ᱵᱟᱝᱟ, ᱱᱤᱭᱟᱹ ᱠᱷᱟᱱ ᱜᱮ ᱵᱩᱡᱷᱟᱹᱣ᱾ ᱦᱚᱸ, ᱟᱹᱨᱩᱵ ᱮᱱᱟᱞᱤᱧ᱾ ᱦᱮᱸ, ᱵᱟᱹᱦᱩ, ᱢᱟ ᱞᱩᱭ ᱵᱤᱱ, ᱦᱮᱸ᱾ ᱦᱚᱸ, ᱞᱩᱭ ᱵᱤᱱ, ᱞᱩᱭ ᱵᱤᱱ᱾ ᱮ ᱵᱟᱹᱦᱩ, ᱱᱚᱜᱼᱚᱭ ᱱᱚᱣᱟ ᱯᱩᱭᱥᱟᱹ ᱧᱩᱨ ᱞᱮᱱᱟ, ᱵᱩᱡᱷᱟᱹᱣ? ᱱᱚᱣᱟ ᱯᱩᱭᱥᱟᱹ ᱦᱟᱞᱟᱝ ᱜᱤᱧ ᱦᱮᱡ ᱞᱮᱱᱟ᱾ ᱮ ᱵᱟ, ᱱᱚᱰᱮᱧ ᱡᱚᱜᱮ ᱫᱚ ᱩᱠᱩᱨ ᱵᱟᱹᱧ ᱧᱟᱢ ᱞᱮᱫ ᱫᱚ? ᱚ ᱵᱟᱹᱦᱩ, ᱱᱚᱜᱼᱚᱭ ᱱᱚᱣᱟ ᱯᱟᱹᱪᱷᱞᱟᱹ ᱥᱮᱫ ᱨᱮᱵᱤᱱ ᱵᱟᱹᱜᱤ ᱦᱚᱴᱚᱣᱟᱜ ᱛᱟᱦᱮᱸᱫ᱾ ᱱᱚᱜᱼᱚᱭ ᱱᱚᱣᱟ ᱯᱩᱭᱥᱟᱹ ᱜᱮ ᱱᱚᱰᱮ ᱧᱩᱨ ᱟᱠᱟᱱᱟ, ᱦᱟᱯᱮᱧ ᱫᱚᱦᱚ ᱦᱚᱴᱚ ᱠᱟᱜ ᱜᱮ᱾ ᱮ ᱵᱟᱹᱦᱩ᱾ ᱪᱮᱫ ᱪᱤᱠᱟᱹᱭᱮᱱᱟ ᱵᱟ? ᱦᱮᱡ ᱞᱮᱱ ᱵᱤᱱ ᱥᱮ, ᱦᱮᱡ ᱞᱮᱱ ᱵᱤᱱ, ᱠᱟᱹᱴᱤᱡ ᱛᱟᱞᱟᱝ ᱦᱮᱡ ᱞᱮᱱ᱾ ᱦᱮᱡ ᱞᱮᱱ ᱵᱤᱱ᱾ ᱪᱮᱫ ᱪᱤᱠᱟᱹᱭᱮᱱᱟ ᱵᱟ? ᱵᱟᱹᱦᱩ, ᱪᱮᱫ ᱤᱧ ᱞᱟᱹᱭᱮᱜᱼᱟ, ᱦᱮᱸ? ᱦᱚᱸ᱾ ᱫᱟᱠᱟ ᱩᱛᱩ ᱠᱚᱢᱟᱧ ᱡᱚᱢ ᱠᱮᱜᱼᱟ᱾ ᱟᱫᱚ ᱩᱱᱫᱤᱱ ᱫᱚ ᱡᱚᱢ ᱦᱩᱭ ᱯᱚᱨᱮ ᱤᱧ ᱜᱤᱧ ᱜᱷᱚᱞᱴᱟᱣ ᱠᱚᱜᱼᱟ, ᱵᱩᱡᱷᱟᱹᱣ? ᱟᱫᱚ ᱛᱮᱦᱮᱧ ᱜᱟᱯᱟ ᱟᱹᱵᱤᱱ ᱦᱚᱸ ᱯᱷᱟᱸᱠᱟ ᱜᱤᱧ ᱧᱮᱞᱮᱫ ᱵᱤᱱᱟ᱾ ᱟᱨ ᱵᱟᱹᱵᱩ ᱦᱚᱸᱭ ᱪᱟᱞᱟᱣ ᱟᱠᱟᱱᱟᱭ ᱵᱟᱦᱨᱮ ᱫᱤᱥᱚᱢ᱾ ᱟᱫᱚ ᱪᱮᱫ ᱤᱧ ᱞᱟᱹᱭᱟ, ᱪᱮᱫ ᱦᱚᱸ ᱵᱟᱝᱟ, ᱱᱚᱜᱼᱚ ᱱᱚᱣᱟ ᱞᱮᱸᱜᱟ ᱛᱤ ᱟᱹᱰᱤ ᱡᱳᱨ ᱦᱟᱹᱥᱩᱧ ᱠᱟᱱᱟ, ᱵᱟᱹᱧ ᱥᱤᱫᱷᱟᱹ ᱫᱟᱲᱮᱭᱟᱜ ᱠᱟᱱᱟ᱾ ᱞᱮᱸᱜᱟ ᱛᱤ ᱦᱟᱹᱥᱩᱭᱮᱫ ᱵᱤᱱᱟ? ᱦᱳᱭ᱾ ᱮᱱᱟᱝ ᱤᱧ ᱵᱷᱤᱸᱫᱟᱹᱲ ᱮᱱᱟ᱾ ᱚᱠᱟ ᱨᱮᱵᱤᱱ ᱵᱷᱤᱸᱫᱟᱹᱲ ᱞᱮᱱᱟ? ᱩᱱᱤ ᱰᱟᱹᱝᱨᱤ ᱫᱚ ᱵᱟᱹᱧ ᱪᱟᱯᱟᱫ ᱮ ᱠᱟᱱ ᱛᱟᱦᱮᱸᱜᱼᱟ ᱠᱟᱢᱰᱚᱜ ᱛᱮᱫᱚ᱾ ᱵᱷᱤᱸᱫᱟᱹᱲ ᱮᱱ ᱠᱷᱟᱱ ᱱᱚᱣᱟ ᱢᱚᱪᱠᱟᱣ ᱧᱚᱜ ᱟᱠᱟᱱ ᱛᱤᱧᱟ᱾ ᱠᱷᱟᱱᱛᱟ ᱵᱟᱹᱧ ᱟᱴᱮᱫ ᱫᱟᱲᱮᱭᱟᱜ ᱠᱟᱱᱟ, ᱵᱩᱡᱷᱟᱹᱣ᱾ ᱚ ᱦᱚᱸ᱾ ᱠᱷᱟᱹᱞᱤ ᱠᱷᱟᱱᱛᱟ ᱛᱮᱫ ᱟᱴᱮᱫ ᱜᱚᱫ ᱠᱟᱜ ᱵᱤᱱ, ᱤᱱᱟᱹ ᱜᱮ᱾ ᱤᱱᱟᱹ ᱯᱚᱨᱮᱧ ᱜᱤᱛᱤᱡ ᱡᱚᱝᱟᱜᱼᱟ, ᱦᱟᱲᱟᱢ ᱦᱚᱲ᱾ ᱟᱪᱪᱷᱟ, ᱴᱷᱤᱠ ᱜᱮᱭᱟ ᱛᱚᱵᱮ᱾ ᱴᱷᱤᱠ ᱜᱮᱭᱟ, ᱴᱷᱤᱠ ᱜᱮᱭᱟ, ᱢᱟ ᱠᱷᱟᱱᱛᱟ ᱟᱴᱮᱫ ᱜᱚᱫ ᱠᱟᱜ ᱵᱤᱱ᱾ ᱤᱧ ᱫᱚ ᱚᱸᱰᱮ ᱫᱚ ᱵᱟᱹᱧ ᱛᱟᱦᱮᱱᱟ ᱵᱟᱵᱟ, ᱤᱧ ᱫᱚ ᱚᱸᱰᱮ ᱫᱚ ᱵᱟᱹᱧ ᱛᱟᱦᱮᱱᱟ᱾ ᱡᱟᱶᱟᱭ ᱫᱟᱞ ᱠᱮᱫ ᱢᱮᱭᱟ ᱥᱮ ᱪᱮᱫ? ᱡᱟᱶᱟᱭ ᱫᱚ ᱵᱟᱭ ᱫᱟᱞ ᱟᱠᱟᱫᱤᱧᱟ᱾ ᱪᱮᱫ ᱪᱤᱠᱟᱹᱭᱮᱱᱟ? ᱩᱱᱤ ᱦᱚᱧᱦᱟᱨᱤᱧ ᱦᱟᱲᱟᱢ᱾ ᱟᱪᱪᱷᱟ, ᱟᱪᱪᱷᱟ, ᱴᱷᱤᱠ ᱜᱮᱭᱟ᱾ ᱩᱱᱤ ᱟᱹᱰᱤ ᱠᱷᱟᱨᱟᱯ ᱜᱮᱭᱟᱭ᱾ ᱠᱷᱟᱨᱟᱯ ᱜᱮᱭᱟ? ᱟᱹᱰᱤ ᱠᱷᱟᱨᱟᱯᱟᱭ᱾ ᱮ ᱵᱩᱲᱜᱩᱡ ᱦᱟᱲᱟᱢ᱾ ᱦᱮᱸ? ᱟᱨ ᱪᱮᱫ ᱯᱮ ᱪᱟᱹᱞᱩ ᱟᱠᱟᱫᱼᱟ, ᱦᱮᱸ? ᱱᱚᱝᱠᱟ ᱫᱚ, ᱦᱮᱸ? ᱵᱤᱪᱟᱹᱨ ᱯᱮ ᱦᱚᱦᱚᱣᱟᱹᱧ ᱠᱟᱱᱟ, ᱤᱧ ᱫᱚ ᱟᱨᱦᱚᱸ ᱫᱩᱱᱤᱭᱟᱹ ᱠᱟᱹᱢᱤ ᱢᱮᱱᱟᱜ ᱛᱤᱧᱟ᱾ ᱟᱯᱮᱭᱟᱜ ᱜᱤᱧ ᱵᱤᱪᱟᱹᱨᱟ ᱥᱮ ᱦᱚᱲᱟᱜ ᱠᱚᱜᱤᱧ ᱠᱟᱹᱢᱤᱭᱟ? ᱧᱮᱞ ᱵᱤᱱ ᱥᱚᱨᱯᱚᱧᱪ ᱢᱮᱰᱟᱢ, ᱦᱮᱸ᱾ ᱥᱚᱨᱯᱚᱧᱪ ᱢᱮᱰᱟᱢ ᱧᱮᱞ ᱵᱤᱱ᱾ ᱦᱮᱸ᱾ ᱣᱟᱨᱰ ᱢᱮᱢᱵᱟᱨ ᱩᱠᱩᱨᱤᱡ? ᱣᱟᱨᱰ ᱢᱮᱢᱵᱟᱨ ᱫᱚ ᱩᱱᱤ ᱦᱚᱸ ᱟᱡᱟᱜ ᱠᱟᱹᱢᱤ ᱨᱮ᱾ ᱩᱱᱤ ᱞᱟᱹᱭ ᱫᱟᱲᱮᱭᱟᱜᱼᱟᱭ ᱤᱧ ᱚᱠᱟ ᱞᱮᱠᱟᱱ ᱦᱚᱲ ᱠᱟᱹᱱᱟᱹᱧ᱾ ᱟᱹᱵᱤᱱ ᱫᱚ ᱩᱱᱟᱹᱜ ᱵᱟᱹᱵᱤᱱ ᱵᱟᱲᱟᱭ ᱠᱟᱹᱫᱤᱧᱟ, ᱵᱩᱡᱷᱟᱹᱣ? ᱪᱤᱠᱟᱹ ᱵᱟᱹᱵᱤᱱ ᱦᱮᱡ ᱟᱠᱟᱱᱟ, ᱟᱹᱞᱤᱧᱟᱜ ᱠᱮᱨᱮᱠᱴᱟᱨ ᱵᱤᱥᱚᱭ ᱵᱟᱹᱵᱤᱱ ᱵᱟᱲᱟᱭᱟ ᱩᱱᱟᱹᱜ᱾ ᱟᱹᱞᱤᱧ ᱛᱤᱱᱟᱹᱜ ᱵᱮᱥ ᱦᱚᱲ ᱠᱟᱱᱟᱞᱤᱧ, ᱣᱟᱨᱰ ᱢᱮᱢᱵᱟᱨ ᱮ ᱞᱟᱹᱭ ᱫᱟᱲᱮᱭᱟᱜᱼᱟ᱾ ᱦᱮᱸ, ᱡᱷᱚᱛᱚ ᱛᱚ ᱟᱹᱛᱩ ᱨᱮᱱ ᱠᱚ ᱞᱟᱹᱭᱮᱜᱼᱟ᱾ ᱥᱚᱨᱯᱚᱧᱪ ᱫᱤᱫᱤ, ᱦᱮᱸ᱾ ᱛᱤᱱᱟᱹᱜ ᱵᱮᱥ ᱦᱚᱲ ᱠᱟᱱᱟ, ᱵᱟᱭ ᱵᱮᱥ ᱦᱚᱲ ᱠᱟᱱᱟ, ᱦᱮᱸ᱾ ᱚᱱᱟ ᱫᱚ ᱱᱟᱹᱭ ᱦᱚᱯᱚᱱ ᱮᱨᱟᱧ ᱵᱟᱲᱟᱭᱟ᱾ ᱠᱷᱟᱹᱞᱤ ᱨᱟᱜ ᱨᱟᱜ ᱛᱮ ᱢᱤᱫᱴᱮᱱ ᱦᱚᱯᱚᱱ ᱮᱨᱟ ᱛᱤᱧᱟ, ᱟᱞᱚ ᱚᱲᱟᱜ ᱮᱢ ᱫᱟᱹᱲ ᱥᱮᱴᱮᱨ ᱦᱚᱪᱚᱭᱟ᱾ ᱛᱚ ᱟᱢ ᱫᱚ ᱦᱩᱸᱥ ᱜᱮ ᱵᱟᱹᱱᱩᱜ ᱛᱟᱢᱟ᱾ ᱮ ᱵᱤᱴᱤ, ᱦᱳᱭ ᱪᱮᱫ ᱛᱚ᱾ ᱪᱤᱠᱟᱹ ᱟᱠᱟᱱᱟ? ᱥᱚᱨᱯᱚᱧᱪ ᱫᱤᱫᱤ, ᱱᱚᱝᱠᱟᱱ ᱠᱚ ᱢᱮᱫ ᱥᱟᱢᱱᱟ ᱨᱮ ᱜᱷᱚᱴᱟᱜ ᱠᱟᱱᱟ, ᱩᱱ ᱡᱚᱦᱚᱜ ᱢᱟᱢ ᱪᱟᱞᱟᱣᱮᱱᱟ, ᱨᱟᱹᱥᱠᱟᱹ ᱨᱟᱹᱥᱠᱟᱹᱢ ᱟᱹᱜᱩ ᱠᱮᱫᱮᱭᱟ᱾ ᱩᱱ ᱡᱚᱠᱷᱟᱡ ᱤᱧ ᱪᱟᱞᱟᱣᱮᱱᱟᱹᱧ, ᱟᱹᱜᱩ ᱠᱮᱫᱮᱭᱟ, ᱟᱹᱵᱤᱱ ᱪᱮᱫ ᱦᱤᱥᱟᱹᱵ ᱛᱮᱵᱤᱱ ᱮᱢᱟᱫᱤᱧᱟ? ᱪᱮᱫ ᱦᱤᱥᱟᱹᱵ ᱛᱮ ᱚᱸᱰᱮ ᱚᱠᱟ ᱞᱮᱠᱟ ᱵᱤᱱ ᱡᱚᱵᱟᱵ ᱠᱮᱜᱼᱟ? ᱥᱚᱨᱯᱚᱧᱪ ᱫᱤᱫᱤ, ᱥᱟᱹᱨᱤ ᱠᱟᱛᱷᱟᱧ ᱞᱟᱹᱭᱟᱵᱤᱱ ᱠᱟᱱᱟ᱾ ᱦᱮᱸ᱾ ᱮᱲᱮ ᱫᱚ ᱵᱟᱹᱧ ᱮᱲᱮ ᱠᱟᱜ ᱵᱤᱱᱟ᱾ ᱩᱱ ᱡᱚᱦᱚᱜ ᱮ ᱞᱟᱹᱭᱟᱫᱤᱧᱟ ᱯᱟᱲᱟ, ᱵᱟᱝ ᱵᱤᱴᱤ, ᱵᱟᱹᱧ ᱮᱲᱮ ᱠᱟᱜ ᱵᱤᱱᱟ᱾ ᱤᱧ ᱫᱚ ᱥᱩᱱᱫᱤ ᱨᱟᱡᱟ ᱫᱚ ᱱᱟᱜ ᱤᱧ ᱵᱟᱝ ᱠᱟᱱᱟ, ᱨᱟᱭᱵᱟᱨ ᱦᱤᱥᱟᱹᱵ ᱛᱤᱧ ᱦᱮᱡ ᱠᱟᱱᱟ᱾ ᱟᱪᱪᱷᱟ᱾ ᱛᱤᱱ ᱡᱚᱦᱚᱜ ᱛᱟᱭᱚᱢ ᱛᱮ ᱦᱚᱯᱚᱱ ᱮᱨᱟᱧ ᱞᱟᱹᱭᱟᱫᱤᱧᱟ, ᱵᱟᱝᱟ ᱱᱩᱭ ᱫᱚ ᱵᱟᱞᱟᱢ ᱠᱚᱲᱟ ᱜᱮ, ᱵᱩᱡᱷᱟᱹᱣ? ᱱᱟ ᱦᱟᱱᱮ ᱦᱚᱧᱦᱟᱨᱤ, ᱦᱚᱧᱦᱟᱨ ᱛᱮᱫ ᱦᱟᱲᱟᱢ ᱵᱟ? ᱦᱮᱸ, ᱟᱪᱪᱷᱟ, ᱟᱪᱪᱷᱟ᱾ ᱵᱩᱡᱷᱟᱹᱣ? ᱚᱱᱟ ᱠᱷᱟᱹᱛᱤᱨ ᱜᱮ ᱱᱩᱭ ᱧᱮᱞ ᱢᱮ, ᱚᱱᱟ ᱤᱧ ᱞᱚᱜᱟᱜ ᱠᱟᱛᱷᱟᱧ ᱞᱟᱹᱭᱮᱜᱼᱟ, ᱤᱧ ᱞᱚᱜᱟᱜ ᱠᱟᱛᱷᱟᱧ ᱞᱟᱹᱭᱮᱜᱼᱟ᱾ ᱪᱮᱫ ᱦᱟᱲᱟᱢ? ᱢᱟᱱᱮ ᱛᱤᱧ ᱵᱟᱡᱟᱣ ᱞᱮᱱᱟ᱾ ᱟᱪᱪᱷᱟ᱾ ᱟᱴᱮᱫ ᱤᱧ ᱢᱮᱛᱟᱫ ᱠᱤᱱᱟ ᱠᱟᱱᱛᱟ ᱟᱴᱮᱫ᱾ ᱦᱮᱸ? ᱟᱫᱚ ᱠᱟᱱᱛᱟ ᱵᱷᱤᱛᱨᱤ ᱨᱮᱫᱚ ᱥᱟᱨᱜᱟ ᱫᱚ ᱵᱟᱭ ᱛᱟᱦᱮᱸ ᱠᱟᱱᱟ᱾ ᱟᱫᱚ ᱪᱤᱠᱟᱹᱭᱮᱱᱟ? ᱥᱟᱨᱜᱟ ᱫᱚ ᱵᱟᱭ ᱨᱟᱹᱵᱩᱲ ᱧᱟᱢ ᱠᱮᱫᱮᱭᱟ᱾ ᱟᱫᱚ ᱱᱩᱭ ᱫᱚ ᱵᱷᱟᱹᱵᱤ ᱠᱮᱫ ᱤᱧᱤᱧ ᱨᱟᱹᱵᱩᱲ ᱠᱟᱫᱮᱭᱟ᱾ ᱟᱨ ᱢᱟᱭ ᱫᱟᱹᱲ ᱛᱟᱵ ᱠᱮᱫ᱾ ᱮᱲᱮ ᱠᱟᱛᱷᱟᱭ ᱨᱚᱲ ᱠᱟᱱᱟ, ᱮᱲᱮ ᱠᱟᱛᱷᱟᱭ ᱨᱚᱲ ᱠᱟᱱᱟ᱾ ᱦᱮᱸ? ᱪᱮᱫ ᱵᱤᱴᱤ, ᱥᱟᱹᱨᱤ ᱠᱟᱛᱷᱟ ᱫᱚ ᱪᱮᱫ? ᱥᱟᱹᱨᱤ ᱠᱟᱛᱷᱟ ᱫᱚ ᱦᱩᱭᱩᱜ ᱠᱟᱱᱟ, ᱤᱧ ᱚᱸᱰᱮ ᱨᱩᱢ ᱵᱷᱤᱛᱨᱤ ᱵᱚᱞᱚ ᱠᱟᱛᱮ ᱠᱷᱟᱱᱛᱟᱧ ᱟᱴᱮᱫ ᱠᱟᱱ ᱛᱟᱦᱮᱸᱫ᱾ ᱦᱮᱸ᱾ ᱟᱫᱚ ᱯᱟᱹᱪᱷᱞᱟᱹ ᱥᱮᱱ ᱠᱷᱚᱱᱮ ᱪᱟᱞᱟᱣᱮᱱ ᱛᱮ ᱨᱟᱹᱵᱩᱲ ᱠᱮᱫᱮᱭᱟ᱾ ᱵᱟᱵᱟ, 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 ᱩᱱᱟᱹᱜ, ᱦᱟᱭ ᱨᱮ, ᱦᱟᱭ ᱨᱮ᱾ ᱵᱟᱹᱦᱩ ᱠᱩᱲᱤ ᱫᱚᱠᱚ ᱪᱤᱠᱟᱹᱭᱮᱱᱟ ᱢᱟᱥᱮ, ᱦᱟᱭ ᱨᱮ, ᱦᱟᱭ ᱨᱮ, ᱵᱟᱵᱟ ᱨᱮ, ᱵᱟᱵᱟ ᱨᱮ᱾ ᱦᱟᱭ ᱨᱮ, ᱪᱮᱫ ᱤᱧ ᱪᱤᱠᱟᱹᱭᱟ ᱢᱟᱥᱮ, ᱪᱮᱫ ᱤᱧ ᱪᱤᱠᱟᱹᱭᱟ, ᱱᱩᱱᱟᱹᱜ ᱮᱲᱮ ᱫᱚ ᱤᱧ ᱫᱚ ᱵᱟᱹᱧ ᱟᱸᱡᱚᱢ ᱠᱟᱣᱱᱟ ᱥᱮ ᱵᱟᱹᱧ ᱧᱮᱞ ᱠᱟᱣᱱᱟ ᱢᱮᱫ ᱛᱮᱫᱚ᱾ ᱪᱮᱫ ᱵᱟᱢ ᱟᱸᱡᱚᱢ? ᱟᱨ ᱢᱮᱫ ᱫᱚ ᱚᱠᱟᱨᱮᱢ ᱫᱚᱦᱚ ᱞᱮᱜᱼᱟ, ᱥᱩᱱᱰᱤ? ᱢᱮᱫ ᱫᱚ ᱚᱠᱟᱨᱮᱢ ᱫᱚᱦᱚ ᱞᱮᱜᱼᱟ? ᱦᱟᱭ ᱨᱮ, ᱦᱟᱭ ᱨᱮ᱾ ᱨᱮᱭᱟᱢ ᱠᱩᱲᱤ, ᱟᱢ ᱞᱮᱠᱟᱱ ᱥᱩᱱᱰᱤ, ᱟᱢᱟᱜ ᱵᱚᱭᱚᱥ ᱧᱮᱞ ᱢᱮ᱾ ᱦᱚᱯᱚᱱ ᱤᱧᱟᱜ ᱵᱚᱭᱚᱥ ᱧᱮᱞ ᱢᱮ, ᱦᱮᱸ? ᱚᱠᱟ ᱞᱮᱠᱟ ᱨᱟᱹᱜᱤ ᱪᱟᱵᱟᱜ ᱠᱟᱹᱱᱟᱹᱧ, ᱚᱠᱟ ᱞᱮᱠᱟᱱ ᱤᱭᱟᱹ ᱥᱩᱱᱫᱤ ᱠᱟᱹᱱᱟᱹᱧ ᱵᱟᱢ ᱵᱟᱲᱟᱭ ᱠᱟᱱᱟ᱾ ᱥᱩᱱᱫᱤ, ᱠᱟᱛᱷᱟ ᱥᱟᱢᱵᱲᱟᱣ ᱠᱟᱛᱮ ᱵᱤᱱ ᱨᱚᱲᱟ᱾ ᱥᱚᱨᱯᱚᱧᱪ ᱫᱤᱫᱤ, ᱵᱮᱥ ᱢᱚᱪᱟ ᱵᱤᱱ ᱥᱟᱢᱵᱲᱟᱣᱟ᱾ ᱩᱱ ᱢᱚᱪᱟ ᱵᱤᱱ ᱥᱟᱢᱵᱲᱟᱣᱟ᱾ ᱢᱮᱫ ᱛᱮᱵᱤᱱ ᱧᱮᱞ ᱞᱮᱫᱤᱧᱟ? ᱢᱮᱫ ᱛᱮᱫᱚ ᱪᱮᱫ, ᱱᱚᱣᱟ ᱨᱟᱹᱯᱩᱫ ᱪᱤᱱᱦᱟᱹ ᱫᱚ ᱦᱚᱯᱚᱱ ᱮᱱᱟ᱾ ᱥᱟᱨᱠᱟ ᱠᱟᱱᱟᱭ, ᱥᱟᱨᱠᱟ ᱥᱚᱢᱟᱱ ᱜᱮᱭᱟ᱾ ᱥᱟᱨᱜᱟ ᱨᱟᱹᱯᱩᱫ ᱠᱟᱛᱷᱟ, ᱦᱚᱲᱟᱜ ᱠᱟᱹᱴᱩᱵ ᱞᱮᱠᱟ ᱧᱮᱞᱚᱜ ᱠᱟᱱᱟ, ᱥᱟᱨᱜᱟ ᱨᱟᱹᱯᱩᱫ ᱠᱟᱛᱷᱟᱢ ᱞᱟᱹᱭᱟᱹᱧᱟ᱾ ᱥᱚᱨᱯᱚᱧᱪ, ᱥᱚᱨᱯᱚᱧᱪ ᱢᱮᱰᱟᱢ, ᱟᱹᱵᱤᱱ ᱵᱩᱡᱷᱟᱹᱣ ᱵᱤᱱ, ᱟᱹᱵᱤᱱ ᱵᱩᱡᱷᱟᱹᱣ ᱵᱤᱱ᱾ ᱵᱟᱠᱷᱟᱱ ᱡᱩᱫᱤ ᱥᱟᱹᱨᱤ ᱥᱟᱹᱨᱤᱧ ᱞᱟᱹᱭᱮᱜᱼᱟ᱾ ᱟᱹᱞᱤᱧ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱟᱹᱵᱤᱱ ᱫᱚ ᱥᱚᱨᱯᱚᱧᱪ ᱢᱮᱰᱟᱢ, ᱡᱟᱸᱜᱟ ᱴᱷᱤᱠ ᱜᱮᱭᱟ, ᱴᱷᱤᱠ ᱜᱮᱭᱟ, ᱤᱧ ᱵᱚᱫᱱᱟᱢ ᱪᱟᱵᱟ ᱠᱮᱫᱟ᱾ ᱚᱱᱟ ᱠᱷᱟᱹᱛᱤᱨ ᱜᱮ ᱦᱮᱡ ᱠᱟᱱᱟ ᱟᱵᱮᱱ᱾ ᱟᱱᱟᱨᱮᱢ ᱪᱟᱞᱟᱜ ᱨᱳᱰ ᱮᱢ ᱥᱮ ᱵᱟᱝ, ᱦᱚᱯᱚᱱ ᱨᱮᱱᱟᱜ ᱦᱚᱲᱢᱚ ᱨᱮ ᱛᱤᱢ ᱮᱢᱟ᱾ ᱮ ᱵᱟᱝ, ᱤᱧ ᱫᱚ ᱱᱚᱰᱮ ᱫᱚ ᱵᱟᱹᱧ ᱛᱟᱦᱮᱱ ᱜᱮᱭᱟ, ᱡᱟᱶᱟᱭ ᱞᱟᱝ ᱯᱷᱳᱱ ᱟᱭᱟ ᱟᱨ ᱱᱚᱰᱮ ᱠᱷᱚᱱ ᱤᱧ ᱪᱟᱞᱟᱜᱼᱟ ᱤᱧ ᱫᱚ᱾ ᱡᱟᱶᱟᱭ᱾ ᱤᱫᱤᱭᱟᱹᱧ, ᱨᱮᱸᱜᱮᱡ ᱱᱟᱪᱟᱨ ᱟᱞᱮ ᱢᱮᱱᱛᱮ ᱚᱱᱠᱟ ᱫᱚ ᱵᱟᱢ ᱫᱷᱚᱢᱠᱟᱣ ᱫᱟᱲᱮᱭᱟᱞᱮᱭᱟ, ᱦᱮᱸ? ᱦᱟᱹᱱᱤ ᱱᱟᱹᱭᱟᱜ ᱦᱚᱲᱢᱚ ᱨᱮᱢ ᱠᱷᱟᱢᱪᱟᱣ ᱜᱚᱫᱟᱢ᱾ ᱡᱮ ᱟᱢᱟᱜ ᱵᱚᱭᱮᱥ ᱦᱚᱸ ᱵᱟᱢ ᱴᱷᱤᱠᱟᱹᱭᱟ᱾ ᱦᱚᱯᱚᱱ ᱛᱟᱢᱮ ᱵᱟᱯᱞᱟ ᱟᱠᱟᱱᱟ ᱥᱮ ᱟᱢᱮᱢ ᱵᱟᱯᱞᱟ ᱟᱠᱟᱱᱟ? ᱮ ᱢᱟ, ᱱᱩᱭ ᱫᱚ ᱪᱮᱫ ᱪᱚ ᱚᱱᱟ ᱠᱷᱟᱹᱛᱤᱨ ᱜᱮ ᱡᱟᱶᱟᱭ ᱫᱚ ᱚᱲᱟᱜ ᱨᱮᱦᱚᱸ ᱵᱟᱭ ᱛᱟᱦᱮᱸ ᱦᱚᱪᱚᱣᱟᱜᱼᱟ᱾ ᱵᱟᱝᱟ, ᱤᱧ ᱫᱚ ᱪᱤᱞᱤ ᱯᱮ ᱢᱚᱱᱮᱧ ᱠᱟᱱᱟ? ᱦᱮᱸ? ᱤᱧ ᱫᱚ ᱪᱤᱞᱤ ᱠᱟᱹᱱᱟᱹᱧ? ᱪᱤᱞᱤ ᱠᱟᱱᱟᱢ ᱞᱟᱹᱭᱟᱹᱧ, ᱞᱟᱹᱭᱟᱹᱧ᱾ ᱟᱢ ᱫᱚ ᱢᱤᱫᱴᱮᱱ ᱦᱟᱲᱟᱢ ᱜᱤᱫᱤ ᱠᱟᱱᱟᱢ᱾ ᱦᱟᱲᱟᱢ ᱜᱤᱫᱤ, ᱟᱢ ᱫᱚ ᱴᱷᱤᱠ ᱦᱟᱲᱟᱢ ᱜᱤᱫᱤ ᱜᱮ᱾ ᱦᱟᱲᱟᱢ ᱜᱤᱫᱤ ᱯᱮ ᱫᱚᱥ ᱠᱤᱫᱤᱧᱟ᱾ ᱦᱮᱸ? ᱚᱱᱠᱟᱢ ᱤᱭᱟᱹᱭᱟ, ᱦᱮᱸ? ᱦᱟᱲᱟᱢ ᱜᱤᱫᱤ᱾ ᱢᱩᱪᱟᱹ ᱢᱩᱪᱟᱹ ᱵᱟᱹᱧ ᱠᱩᱥᱤᱭᱟᱜᱼᱟ᱾ ᱢᱟᱱᱮ, ᱦᱚᱯᱚᱱ ᱨᱮ ᱢᱤᱫ ᱫᱤᱱᱮ ᱞᱟᱹᱭ ᱠᱮᱫᱟ, ᱫᱟᱜ ᱞᱩ ᱜᱷᱟᱴ ᱨᱮᱦᱚᱸ ᱯᱟᱸᱡᱟ ᱤᱫᱤᱭᱮ ᱠᱟᱱᱟ᱾ ᱦᱮᱸ᱾ ᱴᱷᱚᱱᱴᱟ ᱫᱚ ᱜᱚᱴᱟ ᱜᱮᱢ ᱟᱥᱮᱱ ᱤᱫᱤᱭᱮᱫ ᱛᱟᱢᱟ᱾ ᱵᱟᱝᱟ, ᱚᱱᱟ ᱫᱚ ᱤᱧ ᱫᱚ ᱥᱮ ᱢᱤᱫ ᱤᱧ ᱞᱮᱵᱮᱫ ᱞᱮᱫ ᱠᱷᱟᱹᱛᱤᱨ ᱟᱹᱨᱩᱵ ᱤᱧ ᱪᱟᱞᱟᱣ ᱞᱮᱱᱟ᱾ ᱚᱸᱰᱮ ᱦᱚᱸ᱾ ᱱᱚᱣᱟ ᱨᱮ ᱧᱮᱞ ᱢᱮ, ᱱᱚᱣᱟ ᱫᱚ ᱚᱠᱟ ᱨᱮ? ᱪᱟᱞᱟᱣ ᱦᱚᱪᱚᱧ ᱯᱮ᱾ ᱤᱧ ᱫᱚ ᱪᱟᱞᱟᱣ ᱦᱚᱪᱚᱧ ᱯᱮ᱾ ᱪᱟᱞᱟᱣ ᱦᱚᱪᱚᱧ ᱯᱮ᱾ ᱤᱧ ᱫᱚ ᱪᱟᱞᱟᱣ ᱦᱚᱪᱚᱧ ᱯᱮ᱾ ᱪᱟᱞᱟᱣ ᱦᱚᱪᱚᱧ ᱯᱮ᱾ ᱪᱟᱞᱟᱣ ᱦᱚᱪᱚᱧ ᱯᱮ᱾ ᱥᱚᱨᱯᱚᱧᱪ ᱢᱮᱰᱟᱢ, ᱱᱚᱣᱟ ᱫᱚ ᱵᱟᱹᱵᱤᱱ ᱱᱤᱝᱠᱟᱹ ᱫᱟᱲᱮᱭᱟᱜᱼᱟ᱾ ᱥᱚᱨᱯᱚᱧᱪ ᱢᱮᱰᱟᱢ, ᱵᱟᱹᱵᱤᱱ ᱱᱤᱝᱠᱟᱹ ᱫᱟᱲᱮᱭᱟᱜᱼᱟ᱾ ᱪᱟᱞᱟᱣ ᱦᱚᱪᱚᱧ ᱯᱮ᱾ ᱪᱟᱞᱟᱣ ᱦᱚᱪᱚᱧ ᱯᱮ᱾ ᱪᱟᱞᱟᱣ ᱦᱚᱪᱚᱧ ᱯᱮ᱾ ᱪᱚᱞᱚ, ᱥᱟᱵᱮ ᱵᱤᱱ, ᱪᱚᱞᱚ, ᱪᱚᱞᱚ᱾ ᱥᱟᱵᱮ ᱵᱤᱱ, ᱪᱚᱞᱚ᱾ ᱡᱟᱸᱜᱟ ᱥᱟᱵ ᱠᱟᱜ᱾ ᱪᱚᱞᱚ᱾